ᱟᱫᱚ ᱱᱚᱰᱮ ᱧᱮᱞᱚᱜ ᱠᱟᱱᱟ, ᱩᱱᱤ ᱡᱚᱠᱷᱚᱱᱮ ᱢᱟᱱᱮ ᱵᱮᱡᱟᱨᱚᱜ ᱠᱟᱱᱟ ᱡᱮ ᱱᱚᱰᱮ ᱠᱚ ᱯᱟᱹᱪᱷᱞᱟᱹ ᱥᱮᱱ ᱠᱚ ᱜᱚᱦᱚᱲᱮ ᱠᱟᱱᱟ, ᱩᱱᱤ ᱢᱟᱲᱟᱝ ᱥᱮᱱᱮ ᱛᱟᱲᱟᱢ ᱡᱚᱦᱚᱜ ᱯᱟᱹᱪᱷᱞᱟᱹ ᱥᱮᱱ ᱜᱚᱦᱚᱲ ᱢᱮ, ᱛᱟᱦᱚᱞᱮ ᱠᱷᱟᱱ ᱫᱚ ᱩᱱᱤ ᱪᱮᱫ ᱮ ᱪᱤᱠᱟᱹᱭᱟ? ᱞᱟᱹᱭᱟ, "ᱦᱮᱸ, ᱱᱩᱱᱟᱹᱜ ᱤᱧ ᱞᱟᱹᱭ ᱠᱮᱜᱼᱟ, ᱱᱩᱱᱟᱹᱜ ᱤᱧ ᱱᱚᱝᱠᱟ ᱠᱮᱜᱼᱟ, ᱟᱫᱚ ᱱᱩᱠᱩ ᱡᱮ ᱠᱚ ᱱᱚᱝᱠᱟ, ᱟᱫᱚ ᱪᱮᱫ ᱤᱧ ᱞᱟᱹᱭᱟ?" ᱟᱫᱚ ᱚᱱᱟ ᱡᱟᱦᱟᱸᱴᱟᱜ ᱫᱷᱚᱨᱚᱢ ᱜᱮ ᱦᱩᱭ ᱦᱚᱪᱚᱱ, ᱤᱧ ᱫᱚ ᱡᱚᱛᱚ ᱫᱷᱚᱨᱚᱢ ᱜᱤᱧ ᱢᱟᱱᱟᱣ ᱵᱟᱛᱟᱣᱟ᱾ ᱦᱮᱸ, ᱟᱫᱚ ᱚᱱᱟ ᱜᱮ ᱛᱷᱤᱨᱚᱜ ᱢᱟᱭ ᱥᱮ᱾ ᱛᱟᱦᱚᱞᱮ ᱜᱚᱝᱠᱮ, ᱤᱧ ᱞᱟᱹᱭᱫᱟ, ᱟᱯᱮ ᱥᱟᱞᱠᱷᱟᱱ ᱵᱟᱹᱵᱩ ᱢᱮᱛᱟᱭ ᱛᱟᱵᱚᱱ ᱯᱮ ᱡᱮ ᱦᱟᱯᱮ ᱫᱤᱥᱚᱢ ᱦᱚᱲ ᱠᱚ ᱪᱮᱫ ᱠᱚ ᱞᱟᱹᱭᱫᱟ, ᱩᱱᱠᱩ ᱜᱮ ᱟᱢ ᱛᱷᱤᱨᱚᱜ ᱛᱟᱵᱚᱱ ᱢᱮᱥᱮ ᱢᱟ᱾ ᱥᱟᱞᱠᱷᱟᱱ ᱵᱟᱹᱵᱩ ᱛᱷᱤᱨᱚᱜ ᱛᱟᱵᱚᱱ ᱢᱟ, ᱢᱟ᱾ ᱩᱠᱩᱨ ᱮᱢ ᱞᱟᱹᱭᱫᱟ? ᱟᱢ ᱫᱚ ᱡᱟᱦᱟᱸ ᱜᱮᱠᱚ ᱢᱟᱱᱟᱣ ᱠᱮᱫ ᱞᱟᱹᱭ ᱠᱮᱫᱟ, ᱢᱮᱱᱠᱷᱟᱱ ᱡᱟᱦᱟᱸ ᱠᱚᱜᱮ ᱡᱩᱫᱤ ᱠᱚ ᱢᱟᱱᱟᱣᱟ, ᱚᱱᱟᱭ ᱵᱟᱛᱟᱣᱟ᱾ ᱟᱡ ᱡᱩᱫᱤ ᱟᱡ ᱮ ᱞᱟᱹᱭ ᱠᱮᱫᱟ ᱵᱟᱛᱟᱣᱟᱹᱧ, ᱛᱟᱦᱚᱞᱮ ᱟᱡ ᱛᱷᱤᱨ ᱞᱮᱱᱠᱷᱟᱱ ᱜᱮᱛᱚ ᱵᱟᱛᱟᱜᱼᱟ᱾ ᱛᱟᱦᱚᱞᱮ ᱟᱡ ᱮ ᱞᱟᱹᱭ ᱠᱮᱫᱟ ᱡᱟᱦᱟᱸ ᱫᱷᱚᱨᱚᱢ ᱜᱤᱧ ᱵᱟᱛᱟᱣᱟ, ᱟᱨ ᱱᱚᱰᱮ ᱫᱚ ᱥᱟᱨᱱᱟ ᱱᱤᱭᱮᱢ ᱟᱨᱚᱢ ᱨᱚᱲ ᱮᱫᱟ᱾ ᱛᱟᱦᱚᱞᱮ ᱚᱠᱟ ᱞᱮᱠᱟ? ᱱᱚᱣᱟ ᱫᱚ ᱟᱸᱫᱟᱜ ᱢᱤᱫᱴᱟᱝ ᱨᱚᱲ ᱵᱟᱝ ᱠᱟᱱᱟ? ᱢᱟᱱᱮ ᱢᱤᱫ ᱨᱚᱠᱚᱢ ᱨᱮ ᱡᱚᱠᱷᱚᱱ ᱜᱮ ᱡᱚᱛᱚ ᱟᱛᱮ ᱫᱩᱲᱩᱵ ᱠᱟᱱᱟ, ᱩᱱ ᱫᱚᱭ ᱞᱟᱹᱭᱫᱟ ᱡᱟᱦᱟᱸ ᱫᱷᱚᱨᱚᱢ ᱜᱮ, ᱟᱨ ᱡᱚᱠᱷᱚᱱ ᱜᱮ ᱟᱯᱮ ᱠᱚ ᱟᱛᱮ ᱫᱩᱲᱩᱵ ᱠᱟᱱᱟ, ᱩᱱ ᱫᱚ ᱞᱟᱹᱭᱫᱟ ᱵᱟᱝ, ᱥᱟᱨᱱᱟ ᱜᱮᱵᱚᱱ ᱠᱟᱨᱵᱟᱨᱟ᱾ ᱪᱮᱫᱟᱜ ᱚᱱᱠᱟᱭ ᱨᱚᱲᱮᱫ ᱛᱟᱵᱚᱱᱟ? ᱢᱟ ᱟᱯᱮ ᱦᱚᱸ ᱠᱟᱹᱴᱤᱡ ᱞᱟᱹᱭ ᱛᱟᱵᱚᱱ ᱯᱮᱥᱮ ᱱᱚᱣᱟ ᱫᱚ᱾ ᱦᱮᱸ, ᱚᱱᱟ ᱟᱯᱮ ᱥᱩᱵᱳᱫᱷ ᱦᱟᱸᱥᱫᱟ ᱫᱩᱲᱩᱵ ᱟᱯᱮ, ᱴᱤᱠᱟᱹᱨᱟᱢ ᱦᱮᱢᱵᱨᱚᱢ ᱫᱩᱲᱩᱵ ᱟᱯᱮ, ᱥᱚᱢᱟᱡᱽ ᱠᱤᱥᱠᱩ ᱫᱩᱲᱩᱵ ᱟᱯᱮ᱾ ᱦᱮᱸ, ᱪᱮᱫᱟᱜ ᱵᱟᱭ ᱫᱩᱲᱩᱵᱼᱟ? ᱫᱩᱲᱩᱵᱟᱭ ᱛᱚ᱾ ᱦᱮᱸ᱾ ᱴᱨᱟᱭᱤᱵᱽ ᱴᱤᱵᱷᱤ ᱨᱮ ᱟᱸᱡᱚᱢ ᱢᱮ, ᱴᱨᱟᱭᱤᱵᱽ ᱴᱤᱵᱷᱤ ᱨᱮ ᱢᱮᱛᱟᱭ ᱛᱟᱵᱚᱱ ᱯᱮ, ᱴᱨᱟᱭᱤᱵᱽ ᱴᱤᱵᱷᱤ ᱨᱮ ᱫᱩᱲᱩᱵ᱾ ᱦᱮᱸ? ᱴᱨᱟᱭᱤᱵᱽ ᱴᱤᱵᱷᱤ ᱨᱮ, ᱴᱨᱟᱭᱤᱵᱽ ᱴᱤᱵᱷᱤ᱾ ᱦᱮᱸ, ᱴᱷᱤᱠ ᱜᱮᱭᱟ, ᱴᱨᱟᱭᱤᱵᱽ ᱴᱤᱵᱷᱤ ᱨᱮᱵᱚ ᱫᱩᱲᱩᱵᱼᱟ᱾ ᱟᱪᱪᱷᱟ, ᱤᱧ ᱟᱵᱚᱨᱮᱱ, ᱤᱧ ᱥᱟᱹᱨᱤ ᱫᱷᱚᱨᱚᱢ ᱯᱟᱦᱴᱟ ᱠᱷᱚᱱ ᱱᱩᱠᱩᱧ ᱨᱮᱵᱮᱱ ᱦᱚᱪᱚ ᱠᱚᱣᱟ, ᱟᱯᱮ ᱥᱟᱞᱠᱷᱟᱱ ᱵᱟᱹᱵᱩ ᱨᱮᱵᱮᱱ ᱦᱚᱪᱚᱭ ᱛᱟᱵᱚᱱ ᱯᱮᱥᱮ ᱢᱟ᱾ ᱴᱷᱤᱠ ᱜᱮᱭᱟ, ᱨᱮᱵᱮᱱ ᱦᱚᱪᱚᱭ ᱦᱩᱭᱩᱜᱼᱟ᱾ ᱟᱯᱮ ᱩᱱᱠᱩ ᱟᱹᱜᱩ ᱠᱚᱯᱮ᱾ ᱴᱷᱤᱠ ᱜᱮᱭᱟ, ᱛᱤᱱᱟᱹᱜ ᱛᱟᱹᱨᱤᱠᱷ ᱰᱮᱴ ᱯᱮ ᱞᱟᱹᱭ ᱛᱟᱵᱚᱱ, ᱮᱱᱛᱮ ᱨᱚᱯᱚᱲ ᱨᱚᱯᱚᱲ ᱛᱮ ᱟᱹᱰᱤ ᱥᱚᱢᱚᱭ ᱠᱟᱛᱷᱟ ᱨᱟᱯᱟᱪᱟᱜ ᱦᱩᱭ ᱫᱟᱲᱮᱭᱟᱜᱼᱟ, ᱚᱱᱟ ᱫᱚ ᱚᱥᱩᱵᱤᱫᱷᱟ ᱵᱟᱝ ᱠᱟᱱᱟ᱾ ᱢᱮᱱᱠᱷᱟᱱ ᱱᱚᱜᱼᱚᱭ ᱡᱮ ᱟᱵᱚ ᱵᱚᱱ ᱨᱚᱯᱚᱲ ᱠᱟᱱᱟ, ᱛᱟᱨ ᱢᱟᱱᱮ ᱟᱵᱚ ᱛᱚ ᱩᱭᱦᱟᱹᱨ ᱮᱫᱟᱵᱚᱱ ᱡᱷᱚᱛᱚ ᱜᱮ ᱡᱮ ᱵᱟᱝ ᱢᱤᱫᱴᱟᱝ ᱫᱚᱨᱠᱟᱨ, ᱢᱤᱫᱴᱟᱝ ᱡᱟᱭᱜᱟ ᱨᱮ ᱦᱮᱡ ᱫᱚᱨᱠᱟᱨ ᱠᱟᱱᱟ᱾ ᱢᱮᱱᱠᱷᱟᱱ ᱡᱟᱦᱟᱸ ᱡᱟᱭᱜᱟ ᱨᱮ ᱦᱮᱡ ᱠᱟᱛᱮ ᱟᱵᱚᱣᱟᱜ ᱟᱭᱰᱮᱱᱴᱤᱴᱤ ᱵᱟᱧᱪᱟᱜᱼᱟ, ᱚᱸᱰᱮ ᱜᱮᱛᱚ ᱦᱮᱡ ᱫᱚᱨᱠᱟᱨ᱾ ᱟᱨ ᱵᱟᱠᱷᱟᱱ ᱫᱚ ᱦᱮᱡ ᱨᱮᱱᱟᱜ ᱪᱮᱫ ᱞᱟᱹᱠᱛᱤ ᱦᱩᱭᱩᱜᱼᱟ? ᱦᱮᱱ ᱛᱷᱮᱱ ᱡᱟᱦᱟᱸ ᱛᱟᱦᱟᱸ ᱵᱟᱧᱪᱟᱣ ᱧᱟᱢ ᱠᱟᱛᱮ, ᱠᱳᱰ ᱧᱟᱢ ᱠᱟᱛᱮ ᱪᱮᱫ ᱦᱩᱭᱩᱜ ᱛᱟᱵᱚᱱᱟ, ᱞᱟᱹᱭ ᱛᱟᱵᱚᱱ ᱯᱮᱥᱮ? ᱟᱵᱚ ᱫᱚ ᱡᱟᱹᱛ ᱞᱮᱠᱟᱛᱮ ᱩᱯᱨᱩᱢ ᱵᱚᱱ ᱠᱷᱚᱡ ᱠᱟᱱᱟ, ᱛᱚ ᱚᱱᱟ ᱜᱮᱛᱚ ᱠᱳᱰ ᱫᱚ᱾ ᱟᱨ ᱵᱟᱠᱷᱟᱱ ᱠᱤ, ᱦᱟᱯᱮ, ᱦᱟᱯᱮ, ᱵᱟᱠᱷᱟᱱ ᱠᱤ ᱢᱟᱹᱱᱢᱤ ᱞᱮᱠᱟᱛᱮ ᱵᱟᱵᱚᱱ ᱛᱟᱦᱮᱱᱟ ᱵᱷᱟᱨᱚᱛ ᱵᱚᱨᱥᱚ ᱨᱮ? ᱛᱟᱦᱮᱱ ᱜᱮᱭᱟ ᱵᱚᱱ᱾ ᱡᱩᱫᱤ ᱦᱤᱱᱫᱩ ᱨᱟᱥᱴᱨᱚ ᱦᱚᱸ ᱵᱮᱱᱟᱜᱼᱟ, ᱛᱟ ᱮᱱᱛᱮ ᱨᱮᱦᱚᱸ ᱵᱚᱱ ᱛᱟᱦᱮᱱᱟ, ᱢᱮᱱᱠᱷᱟᱱ ᱟᱵᱚᱣᱟᱜ ᱡᱟᱦᱟᱸ ᱩᱯᱨᱩᱢ, ᱟᱵᱚᱣᱟᱜ ᱡᱟᱦᱟᱸ ᱡᱟᱹᱛ, ᱟᱵᱚᱣᱟᱜ ᱡᱟᱦᱟᱸ ᱞᱟᱠᱪᱟᱨ, ᱚᱱᱟ ᱠᱚ ᱟᱫᱚᱜᱼᱟ, ᱞᱚᱴᱚᱢᱚᱜᱼᱟ᱾ ᱚᱱᱟ ᱞᱟᱹᱜᱤᱫ ᱛᱮ ᱟᱵᱚ ᱵᱚᱱ ᱠᱷᱚᱡ ᱠᱟᱱᱟ, ᱡᱟᱦᱟᱸ ᱫᱷᱚᱨᱚᱢ ᱱᱤᱛᱚᱜ ᱫᱚ ᱟᱵᱚᱭ ᱵᱟᱧᱪᱟᱣ ᱵᱚᱱᱟ, ᱟᱵᱚᱣᱟᱜ ᱟᱭᱰᱮᱱᱴᱤᱴᱤ ᱵᱟᱧᱪᱟᱜᱼᱟ, ᱚᱱᱟ ᱫᱷᱚᱨᱚᱢ ᱟᱵᱚ ᱵᱚᱱ ᱧᱟᱢ ᱢᱟ᱾ ᱛᱟᱦᱞᱮ ᱚᱱᱟ ᱵᱚᱱ ᱚᱱᱟ ᱜᱮᱞᱤᱧ ᱞᱟᱹᱭᱮᱜᱼᱟ᱾ ᱥᱟᱱᱛᱟᱲ ᱡᱟᱹᱛᱤᱭᱟᱜ ᱡᱟᱦᱟᱸ ᱫᱷᱚᱨᱚᱢ, ᱚᱱᱟ ᱵᱚᱱ ᱟᱵᱚ ᱵᱚᱱ ᱧᱟᱢ ᱢᱟ᱾ ᱦᱮᱸ, ᱦᱮᱸ, ᱦᱮᱸ᱾ ᱦᱩᱭᱩᱜ ᱠᱟᱱᱟ, ᱟᱭᱢᱟ ᱞᱮᱠᱟᱱ ᱦᱚᱲ ᱢᱮᱱᱟᱜ ᱟᱠᱟᱫ ᱵᱚᱱᱟ, ᱡᱚᱛᱚ ᱜᱮ ᱥᱚᱨᱠᱟᱨ ᱮᱢᱚᱜᱤᱡ ᱫᱚ ᱥᱚᱨᱠᱟᱨ ᱠᱟᱱᱟᱭ ᱥᱮ, ᱟᱵᱚ ᱛᱮᱫᱚ ᱵᱟᱵᱚ ᱠᱚᱭ ᱫᱟᱲᱮᱭᱟᱜᱼᱟ᱾ ᱩᱱᱤ ᱜᱮ ᱱᱟᱦᱟᱜ ᱚᱱᱟ ᱫᱚᱭ ᱪᱤᱱᱛᱟᱹᱭᱟ, ᱩᱱᱤ ᱜᱮ ᱱᱟᱦᱟᱜ ᱮ ᱮᱢᱟ ᱵᱚᱱᱟ᱾ ᱴᱷᱤᱠ, ᱚᱱᱟ ᱢᱟᱛᱚ ᱦᱮᱸ ᱜᱮ᱾ ᱟᱫᱚ ᱚᱱᱟ ᱜᱮᱞᱤᱧ ᱞᱟᱹᱭᱮᱫᱼᱟ, ᱛᱮᱦᱮᱧ ᱢᱟᱱᱮ ᱪᱮᱫ ᱞᱤᱧ ᱞᱟᱹᱭᱟ, ᱟᱫᱚ ᱢᱤᱫᱴᱟᱝ ᱢᱮᱞᱟᱝᱠᱤ ᱥᱮ ᱢᱤᱫᱴᱟᱝ ᱢᱟᱹᱪᱤ ᱨᱮ ᱫᱩᱲᱩᱵ ᱠᱟᱛᱮ ᱚᱠᱟ ᱞᱮᱠᱟ ᱢᱟᱱᱮ ᱜᱟᱞᱢᱟᱨᱟᱣ ᱦᱩᱭᱩᱜᱼᱟ, ᱚᱱᱟ ᱫᱚ ᱚᱠᱚᱭ ᱦᱚᱸ ᱵᱟᱠᱚ ᱪᱤᱱᱛᱟᱹᱭᱮᱫᱼᱟ᱾ ᱡᱮ ᱱᱚᱛᱮ ᱟᱨ ᱥᱟᱸᱜᱮ ᱡᱤᱱᱤᱥ ᱡᱟᱦᱟᱸ ᱜᱮᱠᱚ ᱠᱷᱚᱡᱚᱜᱼᱟ, ᱚᱱᱟ ᱜᱮᱛᱚ ᱥᱚᱨᱠᱟᱨ ᱦᱚᱸ ᱢᱟᱱᱟᱣ ᱵᱟᱛᱟᱣᱟ᱾ ᱟᱨ ᱟᱢ ᱫᱚ ᱢᱟᱱᱮ ᱟᱪᱪᱷᱟ ᱜᱚᱢᱠᱮ, ᱵᱟᱝ, ᱵᱟᱝ, ᱵᱷᱩᱞᱮᱢ ᱨᱚᱲᱮᱫ ᱛᱟᱵᱚᱱ ᱫᱚ᱾ ᱚᱱᱟ ᱨᱮᱱᱟᱜ ᱜᱮᱛᱚ ᱫᱚᱢᱮ ᱵᱟᱯᱮ ᱵᱩᱡᱟ᱾ ᱱᱤᱛᱚᱜ ᱱᱤᱭᱟᱹ ᱢᱩᱦᱩᱨᱛᱚ ᱨᱮᱜᱮ ᱢᱟ ᱟᱯᱮ ᱥᱟᱞᱠᱷᱟᱱ ᱢᱩᱨᱢᱩ ᱟᱹᱜᱩᱭ ᱯᱮ ᱞᱟᱭᱤᱱ ᱨᱮ, ᱤᱧ ᱟᱞᱮ ᱥᱚᱢᱟᱡᱽ ᱥᱠᱩᱞ ᱞᱮ ᱟᱹᱜᱩᱭ ᱠᱟᱱᱟ᱾ ᱱᱤᱭᱟᱹ ᱢᱩᱦᱩᱨᱛᱚ ᱟᱯᱮ ᱥᱟᱞᱠᱷᱟᱱ ᱢᱩᱨᱢᱩ ᱞᱟᱭᱤᱱ ᱨᱮ ᱟᱹᱜᱩᱭ ᱯᱮ ᱢᱟ᱾ ᱥᱩᱵᱳᱫᱷ ᱦᱟᱸᱥᱫᱟ ᱦᱚᱸ ᱟᱹᱜᱩ ᱫᱚᱨᱠᱟᱨᱚᱜ ᱠᱟᱱᱟ᱾ ᱦᱳᱭ, ᱥᱩᱵᱳᱫᱷ ᱦᱟᱸᱥᱫᱟ ᱜᱮ ᱟᱹᱜᱩᱭ ᱦᱩᱭᱩᱜᱼᱟ᱾ ᱦᱳᱭ᱾ ᱢᱟ ᱟᱯᱮ ᱥᱟᱞᱠᱷᱟᱱ ᱞᱟᱭᱤᱱ ᱯᱮ ᱟᱹᱜᱩᱭ ᱢᱟ᱾ ᱟᱪᱪᱷᱟ, ᱦᱮᱸ ᱜᱚᱢᱠᱮ, ᱦᱮᱞᱳ᱾ ᱦᱚᱸ᱾ ᱟᱪᱪᱷᱟ, ᱟᱵᱚ ᱛᱚ ᱱᱤᱛᱚᱜ ᱡᱟᱦᱟᱸ ᱵᱚᱱ ᱞᱟᱹᱲᱦᱟᱹᱭ ᱠᱟᱱᱟ, ᱥᱟᱹᱨᱤ ᱫᱷᱚᱨᱚᱢ, ᱥᱟᱨᱱᱟ ᱫᱷᱚᱨᱚᱢ, ᱵᱟᱱᱟᱨ ᱜᱮ ᱫᱷᱚᱨᱚᱢ ᱫᱚ, ᱦᱮᱸ ᱥᱮ? ᱢᱮᱱᱠᱷᱟᱱ ᱟᱵᱚ ᱛᱚ ᱥᱚᱝᱵᱤᱫᱷᱟᱱ ᱟᱹᱨᱤ ᱛᱮ ᱧᱟᱢ ᱦᱚᱸᱵᱚᱱ ᱧᱟᱢᱟ, ᱟᱨ ᱥᱚᱝᱵᱤᱫᱷᱟᱱ ᱟᱹᱨᱤ ᱛᱮᱜᱮ ᱠᱚᱨᱟᱣ ᱦᱚᱸ ᱞᱟᱹᱠᱛᱤ ᱠᱟᱱ ᱛᱟᱵᱚᱱᱟ᱾ ᱟᱫᱚ ᱛᱮᱦᱮᱧ ᱢᱚᱱᱮ ᱠᱟᱜ ᱵᱮᱱ, ᱟᱵᱚ ᱟᱹᱫᱤᱵᱟᱹᱥᱤ ᱠᱚ, ᱟᱵᱚ ᱫᱚ ᱦᱚᱸᱜᱼᱚᱭ ᱱᱤᱛᱚᱜ ᱵᱚᱱ ᱢᱮᱱᱫᱟ ᱥᱟᱱᱛᱟᱲ ᱥᱩᱢᱩᱝ ᱞᱟᱹᱜᱤᱫ, ᱥᱟᱱᱛᱟᱲ ᱥᱟᱹᱨᱤ ᱫᱷᱚᱨᱚᱢ, ᱥᱟᱱᱛᱟᱲ ᱨᱟᱭᱨᱤᱛ ᱵᱚ ᱵᱟᱧᱪᱟᱣᱟ ᱥᱟᱱᱛᱟᱲ ᱞᱟᱹᱜᱤᱫ ᱜᱮ᱾ ᱢᱮᱱᱠᱷᱟᱱ ᱟᱵᱚ ᱥᱚᱝᱵᱤᱫᱷᱟᱱ ᱟᱫᱷᱟᱨ ᱨᱮ, ᱥᱚᱝᱵᱤᱫᱷᱟᱱ ᱞᱮᱠᱟᱛᱮ ᱟᱵᱚ ᱫᱚ ᱠᱤ ᱥᱟᱱᱛᱟᱲ ᱞᱮᱠᱟᱛᱮ ᱩᱯᱨᱩᱢ ᱦᱮᱱᱟᱜ ᱵᱚᱱᱟ? ᱟᱹᱫᱤᱵᱟᱹᱥᱤ ᱞᱮᱠᱟᱛᱮ ᱚᱠᱟ ᱴᱷᱮᱱ ᱩᱯᱨᱩᱢ ᱦᱮᱱᱟᱜ ᱛᱟᱵᱚᱱᱟ, ᱵᱟᱰᱟᱭᱟᱢ ᱠᱤ ᱜᱚᱝᱠᱮ? ᱪᱮᱫᱟᱜ ᱵᱟᱹᱱᱩᱜᱼᱟ? ᱠᱤ ᱜᱚᱝᱠᱮ? ᱪᱮᱫᱟᱜ ᱵᱟᱹᱱᱩᱜᱼᱟ? ᱦᱮᱸ? ᱦᱮᱸ, ᱟᱹᱫᱤᱵᱟᱹᱥᱤ ᱞᱮᱠᱟᱛᱮ, ᱟᱸᱡᱚᱢ ᱵᱮᱱ, ᱟᱹᱫᱤᱵᱟᱹᱥᱤ ᱞᱮᱠᱟᱛᱮ ᱫᱚ ᱱᱚᱰᱮ ᱜᱮ ᱢᱮᱱᱟᱜ ᱵᱚᱱᱟ᱾ ᱚᱠᱟ ᱴᱷᱮᱱ? ᱟᱹᱫᱤᱵᱟᱹᱥᱤ ᱫᱚ ᱟᱵᱚ ᱡᱟᱦᱟᱸ, ᱢᱮᱱ ᱦᱚᱪᱚ ᱵᱮᱱ, ᱟᱹᱞᱤᱧ ᱦᱚᱸ ᱨᱚᱲ ᱦᱚᱪᱚ ᱞᱤᱧ ᱵᱮᱱ᱾ ᱦᱮᱞᱳ᱾ ᱨᱚᱲ ᱢᱮ, ᱨᱚᱲ ᱢᱮ, ᱨᱚᱲ ᱛᱟᱵᱚᱱ ᱢᱮ᱾ ᱦᱮᱸ, ᱟᱫᱚ ᱨᱚᱲ ᱫᱚ ᱢᱮᱱᱫᱟᱞᱤᱧ, ᱛᱮᱦᱮᱧ ᱟᱵᱚ ᱟᱹᱫᱤᱵᱟᱹᱥᱤ ᱞᱮᱠᱟᱛᱮ ᱡᱟᱦᱟᱸ ᱡᱟᱹᱛᱤᱭᱚ ᱥᱟᱨᱴᱤᱯᱷᱤᱠᱮᱴ ᱵᱚᱱ ᱧᱟᱢ ᱮᱫᱟ, ᱦᱮᱸ ᱥᱮ? ᱡᱟᱦᱟᱸ ᱥᱟᱨᱴᱤᱯᱷᱤᱠᱮᱴ ᱛᱮ ᱡᱟᱦᱟᱸ ᱡᱟᱹᱛᱤ ᱠᱟᱱᱟ ᱵᱚᱱ, ᱡᱮ ᱟᱵᱚ ᱱᱚᱜᱼᱚᱭ ᱥᱚᱝᱵᱤᱫᱷᱟᱱ ᱞᱮᱠᱟᱛᱮ ᱡᱟᱦᱟᱸ MLA, MP ᱡᱟᱦᱟᱸ ᱤᱞᱮᱠᱥᱚᱱ ᱨᱮᱵᱚ ᱛᱤᱸᱜᱩ ᱫᱟᱲᱮᱭᱟᱜ ᱠᱟᱱᱟ, ᱟᱨ ᱵᱟᱝ ᱟᱵᱚ ᱪᱟᱹᱠᱨᱤ ᱵᱟᱹᱠᱨᱤ ᱨᱮ, ᱟᱵᱚ ᱪᱟᱹᱠᱨᱤ ᱵᱟᱹᱠᱨᱤ ᱡᱟᱦᱟᱸ ᱟᱵᱚ ᱡᱩᱲᱩ ᱵᱚ ᱦᱟᱛᱟᱣᱮᱫᱼᱟ, ᱪᱟᱹᱠᱨᱤ ᱡᱩᱲᱩ ᱡᱟᱦᱟᱸ ᱥᱮ ᱟᱵᱚᱣᱟᱜ ᱡᱩᱲᱩ ᱠᱚ, ᱢᱮᱱᱠᱷᱟᱱ ᱚᱱᱟ ᱫᱚ ᱟᱵᱚ ᱫᱚ ᱮᱥᱴᱤ ᱞᱮᱠᱟ ᱛᱮᱜᱮ ᱛᱚᱵᱚ ᱧᱟᱢᱮᱫᱼᱟ᱾ ᱢᱮᱱᱠᱷᱟᱱ ᱟᱵᱚ ᱥᱚᱝᱵᱤᱫᱷᱟᱱ ᱨᱮ ᱠᱤᱱᱛᱩ ᱟᱵᱚ ᱟᱹᱫᱤᱵᱟᱹᱥᱤ, ᱢᱟᱱᱮ ᱟᱵᱚ ᱫᱚ ᱥᱩᱫᱷᱩ ᱥᱟᱱᱛᱟᱲ ᱞᱮᱠᱟᱛᱮ ᱠᱤᱱᱛᱩ ᱩᱯᱨᱩᱢ ᱦᱟᱸᱜ ᱵᱟᱹᱱᱩᱜ ᱵᱚᱱᱟ ᱱᱚᱰᱮ᱾ ᱦᱟᱯᱮ, ᱟᱫᱚ ᱤᱧᱤᱧ ᱞᱟᱹᱭᱟᱢ ᱜᱮ ᱜᱚᱝᱠᱮ, ᱩᱱᱤ ᱠᱞᱤᱭᱟᱨ ᱟᱢ ᱜᱮᱧ᱾ ᱚᱠᱟ ᱟᱵᱚ, ᱟᱯᱮ ᱯᱩᱨᱟᱹ ᱛᱟᱹᱞᱤᱧ ᱵᱮᱱ᱾ ᱢᱟ ᱯᱩᱨᱟᱹᱣ ᱢᱮ, ᱟᱪᱪᱷᱟ, ᱴᱷᱤᱠ ᱜᱮᱭᱟ, ᱯᱩᱨᱟᱹᱣ ᱢᱮ ᱢᱟ᱾ ᱦᱮᱸ, ᱯᱩᱨᱟᱹ, ᱟᱪᱪᱷᱟ, ᱯᱩᱨᱟᱹ᱾ ᱦᱚᱭᱛᱳ ᱵᱷᱩᱞ ᱦᱚᱸᱞᱤᱧ ᱢᱮᱱ ᱫᱟᱲᱮᱭᱟᱜᱼᱟ, ᱢᱮᱱᱠᱷᱟᱱ ᱟᱵᱮᱱ ᱫᱚ ᱞᱟᱹᱭ ᱟᱹᱞᱤᱧᱟ᱾ ᱚᱠᱟ ᱴᱷᱮᱱ ᱵᱷᱩᱞ ᱱᱟᱜ ᱤᱧ ᱥᱟᱵ ᱟᱵᱤᱱᱟ, ᱟᱫᱚ ᱯᱩᱨᱟᱹᱣ ᱢᱮ ᱢᱟ᱾ ᱡᱟᱭᱦᱳᱠ, ᱟᱫᱚ ᱢᱮᱱᱮᱫᱼᱟ ᱞᱤᱧ ᱡᱮ ᱱᱚᱜᱼᱚᱭ ᱡᱮ ᱟᱵᱚ ᱫᱚ ᱡᱟᱦᱟᱸ ᱠᱟᱥᱴ ᱥᱟᱨᱴᱤᱯᱷᱤᱠᱮᱴ ᱵᱚᱱ ᱵᱮᱵᱚᱦᱟᱨ ᱮᱫᱟ, ᱚᱱᱟ ᱫᱚ ᱠᱤᱱᱛᱩ ᱟᱵᱚᱣᱟᱜ ᱡᱟᱹᱛᱤ ᱨᱮᱱᱟᱜ ᱢᱤᱫᱴᱟᱝ ᱯᱨᱚᱢᱟᱱ ᱠᱟᱱᱟ᱾ ᱟᱫᱚ ᱛᱮᱦᱮᱧ ᱡᱟᱹᱛᱤ ᱨᱮᱱᱟᱜ ᱯᱨᱚᱢᱟᱱ ᱞᱮᱠᱟ ᱛᱮᱜᱮ ᱛᱮᱦᱮᱧ ᱟᱵᱚ ᱱᱚᱣᱟ ᱟᱵᱚᱣᱟᱜ ᱡᱟᱹᱛᱤ ᱡᱩᱲᱩ ᱵᱚᱱ ᱧᱟᱢᱮᱫᱼᱟ᱾ ᱢᱮᱱᱠᱷᱟᱱ ᱟᱵᱚ ᱡᱟᱦᱟᱸ ᱵᱚ ᱠᱷᱚᱡᱚᱜ ᱠᱟᱱᱟ, ᱚᱱᱟ ᱞᱮᱠᱟᱛᱮ ᱟᱵᱚ ᱥᱩᱫᱷᱩ ᱥᱟᱹᱨᱤ ᱫᱷᱚᱨᱚᱢ ᱵᱚᱱ ᱧᱟᱢ ᱫᱟᱲᱮᱭᱟᱜᱼᱟ ᱠᱤ? ᱢᱟᱥᱮ ᱚᱱᱟ ᱠᱟᱹᱴᱤᱡ ᱞᱟᱹᱭ ᱵᱮᱱ᱾ ᱦᱮᱸ, ᱟᱫᱚ ᱤᱧᱤᱧ ᱞᱟᱹᱭᱫᱟ ᱜᱚᱝᱠᱮ, ᱟᱯᱮ ᱪᱮᱠᱟ ᱯᱷᱚᱨᱚᱢ ᱠᱚᱯᱮ ᱯᱷᱤᱞᱟᱯ ᱟᱱᱟ, ᱦᱮᱸ, ᱠᱤᱱᱛᱩ ᱟᱞᱮ ᱳᱭᱮᱥᱴ ᱵᱮᱝᱜᱚᱞ ᱨᱮ, ᱳᱭᱮᱥᱴ ᱵᱮᱝᱜᱚᱞ ᱥᱚᱨᱠᱟᱨ ᱡᱟᱦᱟᱸ ᱟᱫᱷᱟᱨ ᱛᱮ ᱥᱟᱨᱴᱤᱯᱷᱤᱠᱮᱴ ᱮ ᱮᱢᱚᱜᱼᱟ, ᱚᱱᱟ ᱫᱚ ᱦᱩᱭᱩᱜ ᱠᱟᱱᱟ, ᱚᱸᱰᱮ ᱟᱢ ᱯᱷᱚᱨᱚᱢ ᱯᱷᱤᱞᱟᱯ ᱦᱩᱭᱩᱜ ᱛᱟᱢᱟ, ᱥᱚᱨᱠᱟᱨᱤ ᱚᱱᱟ ᱰᱚᱠᱩᱢᱮᱱᱴ, ᱚᱱᱟ ᱯᱷᱚᱨᱚᱢ ᱨᱮ, ᱡᱮ ᱟᱢ ᱫᱚ ᱪᱤᱞᱤ ᱠᱟᱱᱟᱢ, ᱡᱟᱹᱛᱤ ᱚᱞ ᱦᱩᱭᱩᱜ ᱛᱟᱢᱟ᱾ ᱡᱟᱹᱛᱤ ᱫᱚ ᱟᱞᱮ ᱫᱚ ᱯᱩᱨᱟᱹᱯᱩᱨᱤ ᱥᱟᱱᱛᱟᱲ ᱞᱮ ᱚᱞᱟ, ᱢᱟᱱᱮ ᱥᱟᱶᱛᱟᱞ ᱞᱮ ᱚᱞᱟ, ᱴᱷᱤᱠ ᱜᱮᱭᱟ? ᱟᱪᱪᱷᱟ, ᱟᱨ ᱚᱸᱰᱮ ᱧᱮᱞ ᱢᱮ, ᱫᱷᱚᱨᱚᱢ ᱢᱤᱫᱴᱟᱝ ᱛᱟᱦᱮᱱᱟ, ᱚᱱᱟ ᱫᱷᱚᱨᱚᱢ ᱡᱟᱭᱜᱟ ᱨᱮᱫᱚ ᱟᱞᱮ ᱫᱚ ᱥᱟᱹᱨᱤ ᱫᱷᱚᱨᱚᱢ ᱞᱮ ᱚᱞᱟ, ᱢᱮᱱᱠᱷᱟᱱ ᱟᱯᱮ ᱫᱚ ᱦᱚᱭᱛᱳ ᱥᱟᱨᱱᱟ ᱯᱮ ᱚᱞ ᱫᱟᱲᱮᱭᱟᱜᱼᱟ, ᱴᱷᱤᱠ ᱜᱮᱭᱟ᱾ ᱢᱮᱱᱠᱷᱟᱱ ᱱᱚᱜᱼᱚ ᱱᱟ ᱩᱭᱦᱟᱹᱨ ᱢᱮ ᱜᱚᱝᱠᱮ, ᱚᱠᱟ ᱴᱷᱮᱱ ᱦᱚᱸ ᱟᱢ ᱟᱹᱫᱤᱵᱟᱹᱥᱤ ᱵᱟᱢ ᱚᱞᱟ᱾ ᱟᱢ ᱫᱚ ᱡᱩᱫᱤ ᱥᱟᱶᱛᱟᱞ ᱠᱟᱱᱟᱢ, ᱥᱟᱶᱛᱟᱞ ᱮᱢ ᱚᱞᱟ, ᱡᱩᱫᱤ ᱢᱩᱱᱰᱟᱹ ᱠᱟᱱᱟᱭ, ᱢᱩᱱᱰᱟᱨᱤ ᱚᱞᱟᱭ, ᱡᱩᱫᱤ ᱩᱨᱟᱹᱝ ᱠᱟᱱᱟᱭ, ᱩᱨᱟᱹᱝ ᱮ ᱚᱞᱟ᱾ ᱛᱟᱦᱚᱞᱮ ᱟᱢ ᱛᱮᱦᱮᱧ ᱟᱹᱫᱤᱵᱟᱹᱥᱤ ᱨᱮᱱᱟᱜ ᱡᱟᱦᱟᱸ ᱟᱢᱮᱢ ᱞᱟᱹᱭᱮᱫ ᱛᱟᱵᱚᱱᱟ ᱡᱩᱠᱛᱤ, ᱚᱱᱟ ᱫᱚ ᱢᱟᱱᱮ ᱚᱠᱟ ᱞᱮᱠᱟᱛᱮᱢ ᱮᱢᱮᱫ ᱛᱟᱵᱚᱱᱟ, ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱱᱟ ᱪᱤᱠᱟᱹ ᱛᱮᱦᱮᱧ ᱟᱵᱚ ᱟᱹᱫᱤᱵᱟᱹᱥᱤ ᱞᱟᱹᱭᱛᱮ ᱡᱟᱦᱟᱸ ᱛᱤᱱᱟᱹᱜ ᱵᱟᱹᱱᱩᱜ ᱛᱟᱵᱚᱱᱟ ᱟᱵᱚ ᱴᱷᱮᱱ, ᱥᱮ ᱵᱷᱟᱨᱚᱛ ᱥᱚᱨᱠᱟᱨ ᱴᱷᱮᱱ ᱛᱤᱱᱟᱹᱜ ᱦᱮᱱᱟᱜᱼᱟ ᱥᱮ ᱵᱟᱹᱱᱩᱜᱼᱟ, ᱢᱮᱱᱠᱷᱟᱱ ᱥᱟᱱᱛᱟᱲ ᱞᱟᱹᱭᱛᱮ ᱟᱵᱚ ᱩᱱᱟᱹᱜ ᱮᱵᱷᱤᱰᱮᱱᱥ ᱢᱮᱱᱟᱜᱼᱟ ᱟᱵᱚ ᱴᱷᱮᱱ, ᱩᱱᱟᱹᱜ ᱯᱨᱩᱯᱷ ᱢᱮᱱᱟᱜᱼᱟ᱾ ᱟᱵᱚ ᱡᱩᱫᱤ ᱚᱱᱟ ᱡᱟᱦᱟᱸ ᱡᱚᱢᱟ ᱠᱟᱫᱟ ᱵᱚᱱ, ᱡᱟᱦᱟᱸ ᱮᱥᱴᱤ ᱥᱟᱨᱴᱤᱯᱷᱤᱠᱮᱴ ᱞᱟᱹᱜᱤᱫ ᱡᱟᱦᱟᱸ ᱯᱷᱨᱚᱢ, ᱚᱱᱟ ᱯᱷᱨᱚᱢ ᱫᱚ ᱡᱟᱭᱡᱩᱜᱽ ᱛᱟᱦᱮᱱᱟ ᱟᱞᱢᱟᱨᱤ ᱨᱮ ᱥᱟᱡᱟᱣ ᱠᱟᱛᱮ ᱥᱚᱨᱠᱟᱨᱟᱜ ᱚᱲᱟᱜ ᱨᱮ᱾ ᱚᱱᱟ ᱠᱚ ᱡᱩᱫᱤ ᱵᱚᱱ ᱜᱷᱟᱱᱴᱟᱭᱟ ᱥᱮ, ᱚᱸᱰᱮ ᱫᱚ ᱡᱟᱹᱛᱤ ᱥᱟᱶᱛᱟᱞ ᱠᱟᱛᱷᱟ ᱜᱮ ᱦᱤᱡᱩᱜᱼᱟ᱾ ᱚᱱᱟ ᱢᱤᱫᱴᱟᱝ ᱠᱟᱱᱟ᱾ ᱡᱟᱦᱟᱸ ᱯᱨᱚᱢᱟᱱ, ᱛᱮᱦᱮᱧ ᱟᱵᱚ ᱡᱟᱦᱟᱸ ᱡᱟᱹᱛᱤᱜᱚᱛᱚ ᱯᱨᱚᱢᱟᱱ ᱦᱮᱱᱟᱜ ᱛᱟᱵᱚᱱᱟ, ᱚᱱᱟ ᱨᱮᱫᱚ ᱛᱟᱦᱚᱞᱮ ᱛᱮᱦᱮᱧ ᱥᱩᱫᱷᱩ ᱥᱟᱱᱛᱟᱲ ᱥᱩᱢᱩᱝ ᱜᱮ ᱟᱵᱚ ᱵᱟᱠᱷᱨᱟ ᱵᱚᱱ ᱧᱟᱢ ᱫᱟ ᱥᱮ ᱟᱵᱚ ᱟᱹᱫᱤᱵᱟᱹᱥᱤ ᱥᱟᱱᱟᱢ ᱠᱚ, ᱡᱮᱢᱚᱱ ᱢᱩᱱᱰᱟ, ᱳᱨᱟᱝ, ᱠᱷᱟᱲᱭᱟ, ᱟᱹᱰᱤ ᱦᱚᱲ ᱟᱨ ᱮᱴᱟᱜ ST ᱵᱟᱠᱷᱨᱟ ᱠᱚ ᱧᱟᱢᱮᱫ ᱛᱟᱵᱚᱱᱟ᱾ ᱚᱱᱟ ᱫᱚ ᱵᱟᱠᱷᱨᱟ ᱞᱟᱹᱜᱤᱫ ᱠᱟᱱᱟ, ᱡᱟᱹᱛᱤᱨ ᱟᱫᱷᱟᱨ ᱛᱮ ᱵᱟᱠᱷᱨᱟ ᱨᱮᱱᱟᱜ ᱠᱟᱱᱟ ᱜᱚᱢᱠᱮ᱾ ᱵᱟᱠᱷᱨᱟ ᱢᱟᱱᱮ ᱠᱳᱴᱟ, ᱠᱳᱴᱟ ᱠᱚ ᱦᱟᱹᱴᱤᱧ ᱟᱠᱟᱫ ᱵᱚᱱᱟ᱾ ᱦᱮᱸ ᱛᱚ, ᱠᱳᱴᱟ ᱟᱨ ᱡᱟᱹᱛᱤ, ᱦᱟᱯᱮ, ᱦᱟᱯᱮ, ᱠᱳᱴᱟ ᱟᱨ ᱡᱟᱹᱛᱤ ᱫᱚ ᱵᱟᱝ ᱢᱤᱫᱼᱟ, ᱯᱷᱟᱨᱟᱠ ᱜᱮᱭᱟ᱾ ᱟᱨ ᱟᱹᱫᱤᱵᱟᱹᱥᱤ ᱠᱟᱛᱷᱟ ᱦᱚᱸ ᱯᱷᱟᱨᱟᱠ ᱜᱮᱭᱟ, ᱚᱱᱟ ᱵᱩᱡᱽ ᱦᱩᱭᱩᱜᱼᱟ ᱯᱳᱭᱞᱳ᱾ ᱟᱹᱞᱤᱧ ᱫᱚ ᱱᱚᱰᱮ ᱵᱩᱡᱷᱟᱹᱣ ᱞᱤᱧ ᱢᱮᱱ ᱡᱮ ᱛᱮᱦᱮᱧ ᱟᱵᱚ ᱡᱟᱦᱟᱸ ᱡᱟᱹᱛᱤ ᱡᱩᱲᱩ ᱵᱟᱠᱷᱨᱟ ᱵᱚᱱ ᱧᱟᱢᱮᱜᱼᱟ, ᱛᱮᱦᱮᱧ ᱤᱞᱮᱠᱥᱚᱱ ᱨᱮᱵᱚᱱ ᱛᱤᱸᱜᱩᱱ ᱠᱟᱱ ᱟᱨ ᱵᱟᱝ ᱟᱵᱚ ᱪᱟᱹᱠᱨᱤ ᱡᱩᱲᱩ ᱵᱚᱱ ᱧᱟᱢᱮᱫ, ᱢᱮᱱᱠᱷᱟᱱ ᱱᱚᱣᱟ ᱫᱚ ᱟᱵᱚ ᱥᱟᱱᱛᱟᱲ ᱦᱚᱸᱵᱚᱱ ᱧᱟᱢ ᱮᱫᱟ, ᱢᱩᱸᱰᱟ ᱦᱚᱸ, ᱳᱨᱟᱸᱣ ᱦᱚᱸ, ᱠᱷᱟᱲᱭᱟ ᱦᱚᱸ, ᱵᱤᱨᱦᱚᱲ ᱦᱚᱸ ᱟᱨ ᱮᱴᱟᱜ ᱠᱚᱦᱚᱸ ᱠᱚ ᱧᱟᱢᱮᱜᱼᱟ᱾ ᱢᱮᱱᱠᱷᱟᱱ ᱚᱱᱟ ᱫᱚ ᱪᱮᱫ ᱞᱮᱠᱟ ᱛᱮᱵᱚᱱ ᱧᱟᱢᱟ? ᱥᱩᱫᱷᱩ ᱥᱟᱱᱛᱟᱲ ᱞᱮᱠᱟᱛᱮ ᱡᱩᱫᱤ ᱡᱟᱹᱛᱤ ᱦᱩᱭ ᱠᱚᱜ ᱵᱟᱝ, ᱵᱟᱝ, ᱟᱫᱚ ᱫᱷᱚᱨᱚᱢ ᱜᱮᱵᱚᱱ ᱢᱤᱫᱟ? ᱫᱷᱚᱨᱚᱢ ᱠᱤ ᱚᱸᱰᱮ ᱵᱚᱱ ᱢᱤᱫᱟ? ᱟᱸᱡᱚᱢ ᱢᱮ ᱜᱚᱢᱠᱮ, OBC ᱢᱮᱱᱟᱜᱼᱟ, OBC ᱨᱮ ᱟᱭᱢᱟ ᱞᱮᱠᱟᱱ ᱦᱚᱲ ᱢᱮᱱᱟᱜ ᱠᱚᱣᱟ, ᱢᱮᱱᱠᱷᱟᱱ ᱫᱷᱚᱨᱚᱢ ᱫᱚ ᱵᱟᱝ ᱢᱤᱫ ᱛᱟᱠᱚᱣᱟ᱾ ᱱᱚᱰᱮ ᱵᱩᱡᱽ ᱦᱩᱭᱩᱜᱼᱟ᱾ ᱟᱪᱪᱷᱟ, ᱩᱲᱤᱥᱥᱟ ᱠᱷᱚᱱ ᱡᱟᱦᱟᱸᱢ ᱞᱟᱹᱭᱫᱟ, 720ᱴᱤ ᱜᱳᱥᱴᱤ ST ᱥᱚᱢᱯᱨᱚᱫᱟᱭ ᱢᱮᱱᱟᱜ ᱠᱚᱣᱟ, ᱛᱟᱦᱞᱮ ᱩᱱᱠᱩ ᱠᱤ ᱡᱚᱛᱚ ᱢᱤᱫᱴᱟᱝ ᱪᱟᱛᱚᱢ ᱞᱟᱛᱟᱨ ᱨᱮᱢ ᱟᱹᱜᱩ ᱫᱟᱲᱮ ᱠᱚᱣᱟ? ᱢᱟ ᱞᱟᱹᱭ ᱢᱮ᱾ 720 ᱜᱳᱥᱴᱤ ᱨᱮᱱ ᱤᱭᱟᱹ ᱢᱮᱱᱟᱜ ᱠᱚᱣᱟ, ST ᱢᱮᱱᱟᱜ ᱠᱚᱣᱟ, ᱟᱢ ᱩᱱᱠᱩ ᱡᱚᱛᱚ ᱢᱤᱫᱴᱟᱝ ᱪᱟᱛᱚᱢ ᱞᱟᱛᱟᱨ ᱨᱮᱢ ᱟᱹᱜᱩ ᱫᱟᱲᱮ ᱠᱚᱣᱟ? ᱮᱵᱚᱝ 720 ᱜᱳᱥᱴᱤᱭᱟᱜ ᱢᱤᱫᱴᱟᱝ ᱫᱷᱚᱨᱚᱢ ᱯᱩᱛᱷᱤ ᱦᱩᱭᱩᱜ ᱢᱟ, ᱚᱱᱟᱢ ᱟᱹᱜᱩ ᱫᱟᱲᱮᱭᱟᱜᱼᱟ? 700 ᱛᱤᱱᱟᱹᱜ ᱜᱳᱥᱴᱤ ᱵᱤᱱ ᱞᱟᱹᱭ ᱠᱮᱜᱼᱟ? 720 ᱢᱮᱱᱟᱜ ᱠᱚᱣᱟ ᱱᱤᱛᱚᱜ ᱡᱟᱦᱟᱸ ᱠᱚ ᱞᱟᱹᱭᱮᱜᱼᱟ᱾ 720᱾ ᱟᱫᱚ 720 ᱫᱚ ᱪᱮᱫ ᱱᱩᱠᱩ ᱢᱟᱱᱮ ᱡᱷᱚᱛᱚ ᱜᱮ ᱟᱹᱫᱤᱵᱟᱹᱥᱤ ᱠᱟᱱᱟ ᱠᱚ? ᱟᱹᱫᱤᱵᱟᱹᱥᱤ ᱫᱚ ᱡᱷᱚᱛᱚ ᱜᱮ ᱟᱹᱫᱤᱵᱟᱹᱥᱤ ᱠᱟᱱᱟ ᱠᱚ᱾ ᱚᱱᱟ ᱢᱩᱫᱽ ᱨᱮ ᱡᱮ ᱡᱟᱨ ᱢᱤᱫᱴᱟᱝ ᱤᱭᱟᱹ ᱢᱮᱱᱟᱜᱼᱟ, ᱟᱭᱰᱮᱱᱴᱤᱴᱤ᱾ ᱦᱮᱸ, ᱟᱫᱚ ᱟᱭᱰᱮᱱᱴᱤᱴᱤ, ᱚᱱᱟ ᱟᱵᱚᱣᱟᱜ ᱫᱚ ᱥᱟᱱᱛᱟᱲᱟᱜ ᱟᱭᱰᱮᱱᱴᱤᱴᱤ ᱵᱚᱱ ᱠᱷᱚᱡᱚᱜ ᱠᱟᱱᱟ ᱛᱚ᱾ ᱟᱫᱚ ᱚᱱᱟ ᱞᱮᱠᱟ ᱛᱮᱜᱤᱧ ᱞᱟᱹᱭᱟ, ᱡᱚᱛᱚ ᱢᱤᱫᱴᱟᱝ ᱛᱩᱲᱩᱠ ᱦᱚᱸ ᱟᱹᱫᱤᱵᱟᱹᱥᱤ ᱠᱟᱱᱟ, ᱟᱨ ᱢᱟᱱᱮ ᱡᱟᱦᱟᱸᱭ ᱡᱮᱱ ᱠᱟᱱᱟ, ᱩᱱᱤ ᱦᱚᱸ ᱟᱹᱫᱤᱵᱟᱹᱥᱤ ᱨᱮᱜᱮ ᱞᱮᱠᱷᱟᱜᱼᱟᱭ᱾ ᱦᱩᱭ ᱫᱟᱲᱮᱭᱟᱜᱼᱟᱭ, ᱦᱩᱭ ᱫᱟᱲᱮᱭᱟᱜᱼᱟ᱾ ᱚᱱᱟ ᱠᱷᱟᱹᱛᱤᱨ ᱜᱮᱛᱚ ᱵᱟᱵᱚ ᱢᱤᱫ ᱫᱟ ᱟᱵᱚ ᱫᱚ᱾ ᱦᱮᱸ, ᱚᱱᱟ ᱠᱷᱟᱹᱛᱤᱨ ᱜᱮ ᱩᱱᱟᱹᱜ 700 ᱛᱤᱱᱟᱹᱜ ᱞᱮᱠᱟᱱ, 20 ᱞᱮᱠᱟᱱ ᱟᱹᱫᱤᱵᱟᱹᱥᱤ ᱢᱮᱱᱟᱜ ᱟᱠᱟᱫ ᱠᱚᱣᱟ ᱵᱷᱟᱨᱚᱛ ᱫᱤᱥᱚᱢ ᱨᱮ᱾ ᱛᱚ ᱚᱱᱟ ᱢᱩᱫᱽ ᱨᱮ ᱥᱟᱱᱛᱟᱲ ᱦᱚᱸ ᱢᱤᱫ ᱟᱹᱫᱤᱵᱟᱹᱥᱤ ᱠᱟᱱ ᱜᱮᱭᱟ ᱠᱚ᱾ ᱮᱱᱠᱷᱟᱱ ᱛᱚ ᱥᱟᱱᱛᱟᱲ ᱠᱟᱱᱟ ᱠᱚ ᱥᱮ? ᱦᱮᱸ ᱥᱮ? ᱟᱪᱪᱷᱟ, ᱟᱵᱚ ᱱᱚᱜᱼᱚ ᱡᱚᱠᱷᱚᱱ ᱵᱷᱟᱥᱟ ᱵᱚᱱ ᱧᱟᱢ ᱠᱮᱫᱟ, ᱩᱱ ᱡᱩᱫᱤ ᱨᱟᱯᱟᱪᱟᱜ ᱦᱩᱭ ᱠᱚᱜᱼᱟ ᱡᱮ ᱟᱹᱫᱤᱵᱟᱹᱥᱤ ᱵᱷᱟᱥᱟ, ᱟᱵᱚ ᱚᱱᱟ ᱥᱟᱱᱛᱟᱲᱤ ᱵᱷᱟᱥᱟ ᱵᱚᱱ ᱧᱟᱢ ᱠᱮᱭᱟ? ᱢᱟᱥᱮ ᱞᱟᱹᱭ ᱛᱟᱵᱚᱱ ᱯᱮ, ᱢᱩᱱᱰᱟᱹᱨᱤ ᱵᱟᱠᱚ ᱫᱟᱹᱵᱤ ᱠᱮᱭᱟ? ᱟᱵᱚ ᱡᱩᱫᱤ ᱵᱚᱱ ᱢᱤᱫ ᱠᱟᱛᱮ ᱵᱚᱱ ᱞᱟᱹᱭ ᱠᱮᱭᱟ ᱡᱮ ᱟᱹᱫᱤᱵᱟᱹᱥᱤ ᱵᱷᱟᱥᱟ ᱫᱤᱛᱮ ᱦᱚᱵᱮᱠ, ᱛᱟᱦᱞᱮ ᱢᱩᱱᱰᱟᱹᱨᱤ ᱯᱟᱥ ᱠᱮᱭᱟ ᱥᱮ ᱥᱟᱱᱛᱟᱞᱤ ᱯᱟᱥ ᱠᱮᱭᱟ ᱥᱮ ᱚᱱᱟ ᱠᱩᱲᱩᱠ ᱵᱷᱟᱥᱟᱭ ᱯᱟᱥ ᱠᱮᱭᱟ ᱥᱮ ᱩᱱᱠᱩ ᱡᱟᱦᱟᱸ ᱪᱷᱚᱛᱨᱤᱥᱜᱚᱲ ᱨᱮ ᱢᱮᱱᱟᱜ ᱠᱚᱣᱟ, ᱩᱱᱠᱩᱣᱟᱜ ᱜᱳᱸᱰ ᱠᱚᱣᱟᱜ ᱵᱷᱟᱥᱟᱭ ᱤᱭᱟᱹ ᱠᱟᱜᱼᱟ, ᱜᱳᱱᱰᱤ ᱠᱚᱭ ᱯᱟᱥ ᱠᱮᱭᱟ? ᱢᱟᱥᱮ ᱞᱟᱹᱭ ᱛᱟᱵᱚᱱ ᱯᱮ ᱚᱱᱟ᱾ ᱟᱫᱚ ᱱᱚᱣᱟ ᱫᱚ ᱵᱷᱟᱥᱟ ᱟᱫᱷᱟᱨ ᱛᱮᱫᱚ ᱟᱨ ᱥᱚᱝᱵᱤᱫᱷᱟᱱ ᱨᱮᱜᱮ ᱛᱚ ᱥᱮᱞᱮᱫᱚᱜᱼᱟ ᱜᱚᱝᱠᱮ᱾ ᱩᱱᱠᱩ ᱠᱷᱚᱠᱚᱭ ᱦᱚᱲ ᱫᱚ ᱩᱱᱠᱩ ᱠᱚᱜᱮ ᱛᱚ, ᱦᱟᱯᱮ, ᱦᱟᱯᱮ, ᱤᱧ ᱞᱟᱹᱭᱫᱟᱹᱧ ᱡᱟᱦᱟᱸ ᱟᱫᱷᱟᱨ ᱛᱮᱜᱮ ᱦᱩᱭ ᱦᱚᱪᱚᱱᱤᱡ, ᱚᱱᱟ ᱚᱠᱟ ᱥᱤᱰᱩᱞ ᱨᱮ ᱥᱮᱞᱮᱫᱚᱜᱼᱟ ᱚᱱᱟ ᱫᱚ ᱟᱞᱟᱜᱽ ᱵᱤᱥᱚᱭ ᱠᱟᱱᱟ᱾ ᱛᱮᱦᱮᱧ ᱥᱤᱰᱩᱞ ᱢᱟ, ᱟᱸᱡᱚᱢ ᱢᱮ, ᱥᱤᱰᱩᱞ ᱢᱟ ᱢᱮᱱᱟᱜ ᱟᱠᱟᱫᱟ, 12ᱴᱤ ᱥᱤᱰᱩᱞ ᱢᱮᱱᱟᱜ ᱟᱠᱟᱫᱟ, ᱠᱤᱱᱛᱩ ᱚᱠᱟ ᱥᱤᱰᱩᱞ ᱨᱮ ᱥᱮᱞᱮᱫᱚᱜᱼᱟ ᱟᱞᱟᱫᱟ ᱵᱤᱥᱚᱭ ᱠᱟᱱᱟ᱾ ᱠᱤᱱᱛᱩ ᱞᱟᱹᱞᱟᱹᱭ ᱦᱚᱲ, ᱠᱷᱚᱠᱚᱭ ᱦᱚᱲ ᱫᱚ ᱩᱱᱠᱩ ᱜᱮᱛᱚ᱾ ᱩᱱᱠᱩ ᱡᱩᱫᱤᱢ ᱞᱟᱹᱭᱟ ᱢᱩᱱᱰᱟᱹ ᱠᱚ ᱟᱹᱜᱩ ᱠᱟᱛᱮᱧ ᱠᱷᱚᱠᱚᱭᱟ, ᱥᱮ ᱥᱟᱱᱛᱟᱲ, ᱮᱠᱮᱱ ᱥᱟᱱᱛᱟᱲ ᱠᱚ ᱟᱛᱮᱧ ᱠᱷᱚᱠᱚᱭᱟ, ᱛᱟᱦᱞᱮ ᱩᱱ ᱥᱚᱢᱚᱭ ᱟᱵᱚᱨᱮᱱ ᱦᱚᱲ ᱡᱟᱦᱟᱸᱭ ᱠᱚᱠᱚ ᱩᱭᱦᱟᱹᱨ ᱠᱮᱫ ᱫᱚ, ᱩᱱᱠᱩ ᱠᱤ ᱱᱩᱠᱩ ᱵᱟᱠᱚ ᱥᱚᱸᱜᱮ ᱞᱮᱫ ᱠᱚᱣᱟ? ᱵᱟᱠᱚ ᱪᱟᱞᱟᱣ ᱠᱟᱱᱟ ᱜᱚᱝᱠᱮ, ᱱᱚᱜᱼᱚ ᱱᱟ ᱩᱭᱦᱟᱹᱨ ᱛᱟᱵᱚᱱ ᱯᱮ᱾ ᱚᱠᱚᱭ ᱦᱚᱸ ᱥᱟᱱᱛᱟᱞᱤ ᱫᱚ ᱵᱟᱠᱚ ᱥᱟᱯᱳᱨᱴ ᱠᱟᱫᱟ, ᱡᱟᱨ ᱡᱮᱨ ᱟᱠᱚᱣᱟᱜ ᱨᱤᱦᱤᱴ ᱨᱮᱠᱚ ᱛᱟᱦᱮᱸ ᱞᱮᱱᱟ᱾ ᱟᱨ ᱡᱩᱫᱤ ᱚᱱᱟ ᱟᱵᱚ ᱡᱩᱫᱤ ᱩᱱ ᱵᱚᱱ ᱥᱚᱲᱮ ᱢᱮᱥᱟ ᱠᱚᱜᱼᱟ ᱥᱮ, ᱛᱟᱦᱞᱮ ᱚᱱᱟ ᱥᱟᱱᱛᱟᱞᱤ ᱵᱷᱟᱥᱟ ᱦᱚᱸ ᱚᱥᱴᱚᱢ ᱛᱚᱯᱥᱤᱞ ᱨᱮ ᱵᱟᱝ ᱥᱮᱞᱮᱫ ᱠᱚᱜᱼᱟ᱾ ᱛᱮᱦᱮᱧ ᱡᱟᱦᱟᱸ ᱥᱚᱲᱮ ᱢᱮᱥᱟ ᱯᱮ ᱞᱟᱹᱭ ᱮᱫᱟ ᱟᱯᱮ, ᱛᱤᱥ ᱨᱮᱦᱚᱸ ᱵᱟᱝ ᱦᱩᱭᱩᱜᱼᱟ ᱱᱚᱣᱟ ᱫᱚ, ᱢᱟᱱᱮ ᱡᱩᱫᱤ ᱟᱵᱚ ᱢᱟᱱᱮ ᱮᱠᱞᱟ ᱛᱮ ᱵᱟᱵᱚ ᱞᱟᱹᱲᱦᱟᱹᱭᱟ, ᱱᱚᱜᱼᱚ ᱱᱟ ᱩᱭᱦᱟᱹᱨ ᱛᱟᱵᱚᱱ ᱯᱮ᱾ ᱟᱨ ᱚᱠᱚᱭ ᱦᱚᱸ ᱢᱩᱱᱰᱟᱹᱨᱤ ᱞᱟᱹᱜᱤᱫ, ᱚᱠᱚᱭ ᱦᱚᱸ ᱥᱟᱨᱱᱟ ᱞᱟᱹᱜᱤᱫ ᱮᱴᱟᱜ ᱢᱩᱱᱰᱟᱹ ᱠᱚᱦᱚᱸ ᱵᱟᱠᱚ ᱞᱟᱹᱲᱦᱟᱹᱭ ᱠᱟᱱᱟ, ᱠᱷᱟᱹᱞᱤ ᱥᱟᱱᱛᱟᱲ ᱜᱮᱵᱚᱱ ᱫᱚᱱ ᱮᱫᱟ᱾ ᱱᱚᱜᱼᱚᱭ ᱛᱚ ᱠᱳᱞᱠᱟᱛᱟ ᱨᱮ ᱜᱟᱯᱟ ᱢᱮᱭᱟᱝ ᱥᱚᱵᱷᱟ ᱦᱩᱭᱩᱜᱼᱟ, ᱧᱮᱞ ᱛᱟᱵᱚᱱ ᱯᱮ ᱛᱤᱱᱟᱹᱜ ᱢᱩᱱᱰᱟᱹ ᱠᱚ ᱪᱟᱞᱟᱜᱼᱟ᱾ ᱛᱤᱱᱟᱹᱜ ᱩᱨᱟᱝ ᱠᱚ ᱦᱤᱡᱩᱜ ᱠᱟᱱᱟ᱾ ᱦᱳᱭ, ᱛᱤᱱᱟᱹᱜ ᱩᱨᱟᱝ ᱠᱚ ᱦᱤᱡᱩᱜ ᱠᱟᱱᱟ᱾ ᱟᱨ ᱛᱮᱦᱮᱧ ᱚᱠᱚᱭ ᱱᱚᱜᱼᱚᱭ ᱟᱵᱚ ᱠᱚ ᱞᱮᱠᱟ ᱛᱤᱱᱟᱹᱜ ᱠᱚ ᱛᱟᱯᱟᱢ ᱛᱩᱯᱩᱫ ᱠᱟᱱᱟ, ᱨᱟᱯᱟᱪᱟᱜ ᱠᱟᱱᱟ, ᱱᱚᱜᱼᱚᱭ ᱟᱵᱚ ᱠᱚ ᱞᱮᱠᱟ ᱛᱮᱦᱮᱧ ᱵᱟᱝ ᱡᱚᱢ ᱠᱟᱛᱮᱫ ᱦᱟᱱᱮ ᱮᱱᱟᱝ ᱠᱷᱚᱱ ᱵᱚᱱ ᱨᱟᱯᱟᱪᱟᱜ ᱠᱟᱱᱟ ᱥᱳᱥᱟᱞ ᱢᱤᱰᱤᱭᱟ ᱨᱮ᱾ ᱛᱤᱱᱟᱹᱜ ᱢᱩᱰᱟᱹ ᱠᱚ ᱨᱟᱯᱟᱪᱟᱜ ᱠᱟᱱᱟ, ᱢᱤᱫᱴᱟᱝ ᱜᱟᱱ ᱢᱩᱰᱟᱹ ᱦᱚᱸ ᱵᱟᱠᱚ ᱞᱟᱹᱭ ᱞᱮᱫ ᱫᱚ ᱡᱮ ᱥᱟᱨᱱᱟ ᱫᱷᱚᱨᱚᱢ ᱵᱟᱯᱮ ᱟᱹᱜᱩ ᱫᱟᱲᱮᱭᱟᱜ ᱠᱚᱫᱚ, ᱵᱟᱠᱚ ᱨᱚᱲ ᱞᱮᱫ ᱫᱚ᱾ ᱮᱠᱮᱱ ᱥᱟᱱᱛᱟᱲ ᱵᱚᱱ ᱨᱚᱲ ᱠᱟᱱ ᱫᱚ, ᱱᱚᱣᱟ ᱦᱚᱸ ᱩᱭᱦᱟᱹᱨ ᱦᱩᱭᱩᱜᱼᱟ ᱛᱚ᱾ ᱚᱱᱟ ᱛᱮᱜᱮ ᱜᱚᱢᱠᱮ, ᱚᱱᱟ ᱫᱚ ᱡᱮᱦᱮᱛᱩ ᱟᱵᱚᱨᱮᱱ ᱜᱩᱨᱩ ᱜᱚᱢᱠᱮ ᱜᱮ ᱚᱱᱟ ᱠᱟᱛᱷᱟ ᱠᱟᱱ ᱛᱟᱭᱟ᱾ ᱟᱫᱚ ᱜᱩᱨᱩ ᱜᱚᱢᱠᱮ ᱠᱟᱱ ᱦᱟᱯᱮ, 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 ᱱᱤᱥᱟᱠᱚᱨ ᱵᱟᱹᱵᱩ᱾ ᱜᱩᱨᱩ ᱜᱚᱢᱠᱮ ᱢᱟᱱᱮ ᱞᱟᱹᱭ ᱮᱭ ᱱᱤᱥᱟᱠᱚᱨ ᱵᱟᱹᱵᱩ᱾ ᱥᱟᱠᱟᱢ ᱨᱮ ᱚᱞ ᱟᱠᱟᱫᱟᱭ᱾ ᱨᱚᱲ ᱦᱚᱪᱚᱣᱟᱭ ᱢᱮᱥᱮ, ᱦᱟᱯᱮ ᱱᱤᱥᱟᱠᱚᱨ ᱵᱟᱹᱵᱩ, ᱤᱧ ᱚᱱᱟ ᱨᱮᱱᱟᱜ ᱛᱮᱞᱟᱧ ᱮᱢᱟᱭ ᱠᱟᱱᱟ᱾ ᱦᱮᱸ, ᱪᱮᱫ ᱜᱩᱨᱩ ᱜᱚᱢᱠᱮ ᱞᱟᱹᱭ ᱠᱮᱫᱟ, ᱞᱟᱹᱭ ᱢᱮ ᱢᱟ᱾ ᱛᱮᱦᱮᱧ ᱜᱩᱨᱩ ᱜᱚᱢᱠᱮᱭᱟᱜ ᱦᱚᱨ ᱰᱟᱦᱟᱨ ᱛᱮᱜᱮ ᱛᱮᱦᱮᱧ ᱱᱚᱣᱟ ᱠᱟᱛᱷᱟ ᱫᱚ ᱨᱚᱲᱚᱜ ᱠᱟᱱᱟ᱾ ᱟᱪᱪᱷᱟ, ᱪᱮᱫ ᱰᱟᱦᱟᱨ ᱞᱟᱹᱭ ᱛᱟᱵᱚᱱ ᱢᱮ᱾ ᱢᱩᱰᱟᱹ ᱠᱚ ᱢᱮᱱ ᱠᱟᱫᱟ ᱡᱟᱦᱟᱸ ᱠᱚᱨᱮ ᱡᱮ ᱥᱟᱨᱱᱟ ᱠᱟᱱᱟ ᱢᱮᱱᱛᱮ? ᱚᱠᱚᱭ? ᱵᱟᱠᱚ ᱢᱮᱱ ᱠᱟᱜᱼᱟ᱾ ᱟᱫᱚ ᱛᱮᱦᱮᱧ, ᱦᱮᱸ, ᱟᱫᱚ ᱚᱱᱟ ᱛᱮᱦᱮᱧ ᱜᱩᱨᱩ ᱜᱚᱢᱠᱮᱭᱟᱜ ᱡᱮᱢᱚᱱ ᱪᱤᱠᱤ ᱵᱚᱱ ᱵᱟᱛᱟᱣᱮᱫ ᱛᱟᱭᱟ, ᱫᱷᱚᱨᱚᱢ ᱫᱚ ᱵᱟᱵᱚᱱ ᱵᱟᱛᱟᱣᱮᱫ ᱛᱟᱭᱟ, ᱴᱷᱤᱠ ᱜᱮᱭᱟ, ᱢᱮᱱᱠᱷᱟᱱ ᱪᱮᱫᱟᱜ ᱵᱟᱵᱚᱱ ᱵᱟᱛᱟᱣᱮᱫ ᱛᱟᱭᱟ? ᱟᱫᱚ ᱚᱱᱮ ᱡᱮ ᱱᱚᱰᱮ ᱠᱷᱚᱱ ᱢᱤᱫᱴᱟᱝ ᱨᱟᱠᱟᱵ ᱦᱤᱡᱩᱜ ᱠᱟᱱᱟ, ᱢᱮᱱᱠᱷᱟᱱ ᱛᱮᱦᱮᱧ ᱦᱟᱹᱵᱤᱡ ᱛᱮ ᱢᱩᱱᱰᱟ ᱠᱚᱫᱚ ᱵᱟᱠᱚ ᱢᱮᱱ ᱠᱟᱫᱟ ᱥᱟᱨᱱᱟ, ᱡᱮ ᱩᱱᱠᱩ ᱫᱷᱚᱨᱚᱢ ᱵᱟᱠᱚ ᱢᱮᱱ ᱫᱟᱲᱮᱭᱟᱜᱼᱟ᱾ ᱠᱟᱨᱚᱱ ᱟᱵᱚᱨᱮᱱ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱮ ᱩᱱᱠᱩ ᱠᱚᱦᱚᱸ ᱞᱟᱹᱭ ᱠᱮᱫ ᱠᱚᱣᱟ, ᱟᱨ ᱩᱱᱤ ᱜᱮᱠᱚ ᱢᱟᱱᱟᱣ ᱠᱟᱫᱟ ᱜᱩᱨᱩ ᱫᱚ᱾ ᱟᱫᱚ ᱩᱱᱤᱭᱟᱜ ᱞᱟᱹᱭ ᱪᱟᱞᱟᱣ ᱛᱮᱜᱮ ᱩᱱᱠᱩ ᱦᱚᱸᱠᱚ ᱨᱚᱲ ᱫᱚᱠᱚ ᱟᱪᱪᱷᱟ, ᱦᱟᱯᱮ, ᱱᱚᱰᱮ ᱢᱤᱫᱴᱟᱝ ᱞᱚᱡᱤᱠ ᱮᱢ ᱢᱮ ᱜᱚᱢᱠᱮ, ᱦᱟᱯᱮ, ᱦᱟᱯᱮ᱾ ᱵᱷᱩᱞᱮᱢ ᱢᱮᱱᱫᱟ, ᱱᱚᱣᱟ ᱫᱚ ᱵᱷᱩᱞᱮᱢ ᱢᱮᱱᱫᱟ᱾ ᱮᱭ ᱱᱤᱥᱟᱜᱚᱨ ᱵᱟᱹᱵᱩ, ᱦᱟᱯᱮ ᱥᱮ᱾ ᱥᱟᱨᱱᱟ ᱫᱷᱚᱨᱚᱢ ᱠᱟᱱᱟ ᱱᱚᱣᱟ ᱫᱚ᱾ ᱮᱭ ᱱᱤᱥᱟᱜᱚᱨ ᱵᱟᱹᱵᱩ᱾ ᱦᱟᱯᱮ, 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 ᱤᱧ ᱱᱟᱥᱮᱱᱟᱜ ᱤᱧ ᱢᱮᱱ ᱞᱮᱜᱮ᱾ ᱢᱩᱱᱰᱟᱹᱨᱤ ᱠᱚᱣᱟᱜ ᱥᱟᱨᱱᱟ ᱫᱷᱚᱨᱚᱢ ᱠᱟᱱᱟ ᱢᱮᱱᱛᱮ ᱱᱚᱣᱟ ᱫᱚ ᱱᱩᱭ ᱪᱤᱞᱤ ᱠᱚ ᱢᱮᱛᱟᱭ ᱠᱟᱱᱟ, ᱵᱤᱨᱥᱟ ᱢᱩᱱᱰᱟᱹ ᱵᱤᱫᱟᱹᱞ ᱠᱷᱚᱡ ᱜᱮ ᱱᱚᱣᱟ ᱫᱚ ᱪᱟᱹᱞᱩᱜ ᱠᱟᱱᱟ᱾ ᱡᱚᱭᱯᱟᱞ ᱥᱤᱝ ᱢᱩᱱᱰᱟᱹ, ᱩᱱᱠᱩ ᱠᱚ ᱡᱚᱛᱚ ᱠᱚ ᱞᱟᱹᱭ ᱠᱟᱫᱟ ᱥᱟᱨᱱᱟ ᱫᱷᱚᱨᱚᱢ ᱠᱟᱱᱟ ᱟᱵᱚᱣᱟᱜ᱾ ᱚᱱᱟ ᱮᱠᱫᱚᱢ ᱚᱱᱟ ᱠᱚ ᱵᱟᱠᱷᱮᱲ ᱠᱟᱫᱟ, ᱟᱨᱮᱢ ᱢᱮᱱᱫᱟ ᱩᱱᱠᱩ ᱫᱚ ᱵᱟᱠᱚ ᱞᱟᱹᱭ ᱮᱫᱟ᱾ ᱟᱨ ᱱᱤᱛᱚᱜ ᱱᱚᱜᱼᱚᱭ ᱥᱳᱥᱟᱞ ᱢᱤᱰᱤᱭᱟ ᱨᱮ ᱧᱮᱞᱚᱜ ᱠᱟᱱᱟ, ᱩᱱᱠᱩ ᱟᱫᱟᱨ ᱤᱭᱟᱹ ᱠᱚ ᱧᱮᱞ ᱠᱚᱢ, ᱩᱱᱠᱩ ᱪᱤᱞᱤ ᱳᱨᱟᱝ ᱠᱚ ᱡᱟᱦᱟᱸ ᱴᱤᱠᱠᱟ ᱠᱚ ᱚᱞᱚᱜ ᱠᱟᱱᱟ, ᱩᱱᱠᱩ ᱦᱚᱸ ᱱᱤᱛᱚᱜ ᱥᱟᱨᱱᱟ ᱫᱷᱚᱨᱚᱢ ᱠᱚ ᱫᱟᱹᱵᱤᱭᱮᱫᱟ, ᱚᱱᱟ ᱧᱮᱞᱚᱜ ᱠᱟᱱ ᱫᱚ᱾ ᱟᱨ ᱟᱵᱚ ᱡᱟᱦᱟᱸ ᱥᱟᱱᱛᱟᱲ ᱥᱟᱨᱱᱟ ᱫᱷᱚᱨᱚᱢ ᱵᱚᱱ ᱫᱟᱹᱵᱤᱭᱮᱫᱟ, ᱚᱱᱟ ᱫᱚ ᱵᱷᱩᱞ ᱦᱩᱭᱩᱜ ᱠᱟᱱᱟ᱾ ᱱᱤᱥᱟᱠᱚᱨ ᱵᱟᱹᱵᱩ, ᱟᱫᱚ ᱮᱠ ᱥᱮᱠᱮᱱᱰ, ᱮᱠ ᱥᱮᱠᱮᱱᱰ, ᱮᱠ ᱥᱮᱠᱮᱱᱰ᱾ ᱥᱟᱨᱱᱟ ᱫᱷᱚᱨᱚᱢ ᱜᱩᱨᱩ ᱦᱩᱭᱩᱜ ᱠᱟᱱᱟᱭ ᱵᱚᱱᱫᱷᱚᱱ ᱴᱤᱜᱜᱟ᱾ ᱫᱚᱢᱮ ᱯᱮ ᱨᱚᱲ ᱮᱫᱟ, ᱢᱟ ᱤᱧ ᱫᱚ ᱠᱚᱢ ᱤᱧ ᱨᱚᱲ ᱮᱫᱟ᱾ ᱴᱷᱤᱠ, ᱴᱷᱤᱠ᱾ ᱢᱮᱱᱫᱟᱹᱧ, ᱩᱱᱨᱮ ᱡᱚᱠᱷᱚᱱ ᱯᱚᱱᱰᱤᱛ ᱨᱚᱜᱷᱩᱱᱟᱛᱷ ᱢᱩᱨᱢᱩ ᱛᱟᱦᱮᱸ ᱠᱟᱱᱟ ᱥᱮ, ᱩᱱ ᱥᱚᱢᱚᱭ ᱫᱚ ᱠᱤᱱᱛᱩ ᱫᱷᱚᱨᱚᱢ ᱠᱟᱛᱷᱟ ᱠᱚ ᱠᱩᱞᱤ ᱞᱮᱫᱮᱭᱟ ᱥᱮ ᱩᱱᱤ ᱨᱚᱲ ᱠᱟᱜᱼᱟᱭ᱾ ᱟᱫᱚ ᱩᱱ ᱥᱚᱢᱚᱭ ᱨᱮ ᱡᱚᱭᱯᱟᱞ ᱥᱤᱝ ᱢᱩᱱᱰᱟ ᱩᱱᱤ ᱦᱚᱸ ᱮᱢᱯᱤ ᱛᱟᱦᱮᱸ ᱠᱟᱱᱟᱭ ᱥᱮ ᱩᱱᱤ ᱦᱚᱸ ᱞᱟᱹᱴᱩ ᱦᱚᱲ ᱜᱮ ᱛᱟᱦᱮᱸ ᱠᱟᱱᱟᱭ, ᱩᱱᱤ ᱦᱚᱸ ᱩᱱᱤ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱞᱮᱠᱟ ᱛᱮᱜᱮ ᱩᱱᱤ ᱦᱚᱸ ᱨᱚᱲ ᱠᱟᱜ ᱜᱮᱭᱟ᱾ ᱢᱮᱱᱠᱷᱟᱱ ᱟᱫᱚ ᱩᱱᱠᱩ ᱫᱚ ᱜᱩᱨᱩ ᱠᱚ ᱢᱟᱱᱟᱣ ᱠᱮᱫᱮᱭᱟ, ᱟᱵᱚ ᱫᱚ ᱛᱟᱦᱮᱸ ᱠᱟᱱᱟ᱾ ᱦᱮᱸ ᱜᱚᱢᱠᱮ, ᱨᱚᱜᱷᱩᱱᱟᱛᱷ ᱢᱩᱨᱢᱩᱣᱟᱜ ᱡᱤᱭᱚᱱ ᱠᱟᱹᱦᱱᱤ ᱨᱮ ᱚᱠᱟ ᱴᱷᱮᱱ ᱚᱞ ᱢᱮᱱᱟᱜᱼᱟ, ᱚᱱᱟ ᱜᱮ ᱞᱟᱹᱭ ᱢᱮᱥᱮ᱾ ᱡᱤᱭᱚᱱ ᱠᱟᱹᱦᱱᱤ ᱡᱟᱦᱟᱸ ᱢᱮᱱᱟᱜᱼᱟ, ᱚᱱᱟ ᱨᱮᱫᱚ ᱩᱱᱤᱭᱟᱜ ᱡᱟᱦᱟᱸ ᱠᱚ ᱤᱭᱟᱹ ᱠᱟᱫᱟ, ᱡᱚᱛᱚ ᱠᱤᱪᱷᱩᱭ ᱚᱞ ᱦᱚᱴᱚ ᱠᱟᱫᱟ, ᱠᱤᱱᱛᱩ ᱩᱱᱤᱭᱟᱜ ᱡᱤᱭᱚᱱ ᱠᱟᱹᱦᱱᱤ ᱨᱮ ᱡᱟᱦᱟᱸ ᱯᱩᱛᱷᱤ, ᱚᱱᱟ ᱯᱩᱛᱷᱤ ᱨᱮ ᱚᱠᱟ ᱥᱮᱫ ᱚᱞ ᱢᱮᱱᱟᱜᱼᱟ, ᱚᱱᱟ ᱜᱮ ᱞᱟᱹᱭ ᱛᱟᱵᱚᱱ ᱢᱮ ᱢᱟ᱾ ᱩᱱᱤᱭᱟᱜ ᱡᱤᱭᱚᱱ ᱠᱟᱹᱦᱱᱤ ᱨᱮ ᱚᱠᱟᱨᱮ ᱪᱮᱫ ᱮ ᱵᱟᱥᱚᱱ ᱟᱠᱟᱫᱟ, ᱵᱟᱭ ᱵᱟᱥᱚᱱ ᱟᱠᱟᱫᱟ, ᱡᱚᱛᱚ ᱚᱞ ᱢᱮᱱᱟᱜᱼᱟ, ᱠᱤᱱᱛᱩ ᱚᱠᱟ ᱴᱷᱮᱡ ᱚᱞ ᱢᱮᱱᱟᱜᱼᱟ, ᱚᱱᱟ ᱱᱟᱥᱮᱱᱟᱜ ᱯᱩᱥᱴᱟᱹᱣ ᱠᱟᱛᱮ ᱞᱟᱹᱭ ᱢᱮᱥᱮ᱾ ᱢᱮᱱᱛᱮ ᱱᱚᱣᱟᱴᱟᱜ ᱡᱤᱭᱚᱱ ᱠᱟᱹᱦᱱᱤ ᱨᱮᱭᱟᱜ ᱱᱚᱣᱟ ᱱᱤᱱᱟᱹᱜ ᱱᱚᱢᱵᱚᱨ ᱥᱟᱠᱟᱢ ᱨᱮ ᱚᱞ ᱢᱮᱱᱟᱜᱼᱟ, ᱱᱚᱣᱟ ᱚᱠᱟᱨᱮ ᱪᱮᱫ ᱮ ᱵᱟᱥᱚᱱ ᱟᱠᱟᱫᱟ, ᱵᱟᱭ ᱵᱟᱥᱚᱱ ᱟᱠᱟᱫᱟ, ᱜᱩᱨᱩ ᱨᱚᱜᱷᱩᱱᱟᱛᱷ ᱢᱩᱨᱢᱩ ᱡᱚᱛᱚ ᱚᱞ ᱢᱮᱱᱟᱜᱼᱟ᱾ ᱛᱚ ᱚᱠᱟᱴᱟᱜ ᱯᱩᱛᱷᱤ ᱠᱷᱚᱱᱟᱜ, ᱚᱱᱟ ᱯᱩᱛᱷᱤ ᱫᱚ ᱫᱚᱢᱮ ᱨᱚᱠᱚᱢ ᱛᱮ ᱢᱮᱱᱟᱜᱼᱟ, ᱟᱫᱚ ᱚᱠᱟᱴᱟᱜ ᱯᱩᱛᱷᱤ ᱠᱷᱚᱱᱟᱜ ᱚᱠᱟᱴᱟᱜ ᱤᱭᱟᱹ ᱨᱮ ᱥᱟᱠᱟᱢ ᱨᱮ ᱚᱞ ᱠᱟᱫᱟ, ᱵᱟᱥᱚᱱ ᱨᱮ ᱵᱟᱠᱷᱮᱲ ᱠᱟᱫᱟ ᱢᱮᱱᱛᱮ ᱱᱚᱝᱠᱟ ᱚᱞ ᱨᱟᱠᱟᱵ ᱢᱮᱱᱟᱜᱼᱟ? ᱱᱚᱜᱼᱚᱭ ᱜᱚᱝᱠᱮ, ᱱᱚᱜᱼᱚᱭ ᱧᱮᱞ ᱛᱟᱵᱚᱱ ᱯᱮ, ᱱᱟᱥᱮᱱᱟᱜ ᱚᱱᱟ ᱞᱟᱹᱭ ᱫᱚ ᱵᱟᱯᱮ ᱞᱟᱹᱭᱮᱫ ᱛᱟᱵᱚᱱ ᱫᱚ, ᱚᱱᱟ ᱫᱚ ᱯᱨᱚᱢᱟᱱ ᱥᱚᱨᱩᱯ ᱞᱟᱹᱭ ᱛᱟᱵᱚᱱ ᱯᱮ ᱢᱤᱫᱴᱟᱝ᱾ ᱢᱮᱱᱛᱮ ᱚᱱᱟ ᱟᱸᱡᱚᱢ ᱟᱠᱟᱫᱟᱹᱧ ᱥᱮᱧ ᱪᱤᱠᱟᱹ ᱟᱠᱟᱫᱟ, ᱚᱱᱠᱟ ᱫᱚ ᱪᱮᱫᱟᱜ ᱯᱮ ᱢᱮᱱᱫᱟ ᱠᱟᱬᱟ ᱦᱚᱲ ᱞᱮᱠᱟ ᱫᱚ? ᱤᱧ ᱧᱮᱞ ᱟᱠᱟᱫᱟ, ᱡᱟᱦᱟᱸᱧ ᱵᱟᱲᱟᱭᱟ ᱚᱱᱠᱟ ᱢᱮᱱ ᱛᱟᱵᱚᱱ ᱯᱮ᱾ ᱢᱮᱱᱛᱮ ᱤᱧ ᱧᱮᱞ ᱟᱠᱟᱫᱟ ᱱᱚᱣᱟ ᱩᱱᱤᱭᱟᱜ ᱡᱤᱭᱚᱱ ᱠᱟᱹᱦᱱᱤ ᱨᱮᱭᱟᱜ ᱵᱳᱭ ᱨᱮ ᱱᱤᱱᱟᱹᱜ ᱱᱚᱢᱵᱚᱨ ᱥᱟᱠᱟᱢ ᱨᱮ ᱱᱚᱰᱮ ᱚᱞ ᱢᱮᱱᱟᱜᱼᱟ᱾ ᱦᱤᱛᱟᱹᱞ ᱨᱮᱱᱟᱜ ᱯᱨᱚᱛᱷᱚᱢ ᱯᱮᱡᱽ ᱨᱮᱜᱮ ᱦᱟᱸᱜ ᱵᱮᱱ ᱧᱮᱞ ᱛᱟᱵᱚᱱᱟ᱾ ᱦᱮᱸ ᱜᱚᱝᱠᱮ, ᱤᱧ ᱴᱷᱮᱱ ᱢᱮᱱᱟᱜᱼᱟ, ᱦᱤᱛᱟᱹᱞ ᱯᱚᱛᱚᱵ ᱤᱧ ᱥᱟᱵ ᱟᱠᱟᱫᱟ ᱱᱤᱛᱚᱜ᱾ ᱟᱫᱚ ᱱᱚᱰᱮ ᱚᱠᱟ ᱴᱷᱮᱱ ᱦᱚᱸ ᱥᱟᱨᱱᱟ ᱫᱷᱚᱨᱚᱢ ᱦᱤᱛᱟᱹᱞ ᱦᱚᱸ ᱚᱞ ᱵᱟᱹᱱᱩᱜᱼᱟ᱾ ᱟᱨ ᱵᱷᱤᱛᱨᱤ ᱨᱮᱦᱚᱸ ᱤᱧ ᱡᱟᱦᱟᱸ ᱛᱤᱱᱟᱹᱜ ᱤᱧ ᱯᱟᱲᱦᱟᱣ ᱠᱟᱫᱟ, ᱤᱧ ᱚᱠᱟ ᱴᱷᱮᱱ ᱦᱚᱸ ᱱᱚᱰᱮ ᱫᱚ ᱚᱞ ᱫᱚ ᱵᱟᱹᱧ ᱧᱟᱢ ᱮᱫᱟ᱾ ᱟᱫᱚ ᱱᱩᱠᱩ ᱜᱚᱝᱠᱮ ᱪᱤᱠᱟᱹ ᱛᱮᱠᱚ ᱞᱟᱹᱭ ᱫᱟᱲᱮᱭᱟᱜ ᱠᱟᱱᱟ ᱡᱮ ᱱᱚᱰᱮ ᱥᱟᱨᱱᱟ ᱫᱷᱚᱨᱚᱢ ᱦᱤᱛᱟᱹᱞ ᱥᱮ ᱥᱟᱨᱱᱟ ᱫᱷᱚᱨᱚᱢ ᱠᱟᱛᱷᱟ ᱱᱚᱰᱮ ᱚᱞ ᱢᱮᱱᱟᱜᱼᱟ ᱢᱮᱱᱛᱮ ᱟᱨᱠᱤ? ᱧᱮᱞᱟ, ᱚᱱᱟ ᱵᱷᱤᱛᱤᱨ ᱨᱮᱦᱚᱸ ᱠᱚ ᱚᱞᱟ᱾ ᱵᱟᱝ, ᱟᱫᱚ ᱵᱷᱤᱛᱤᱨ ᱧᱟᱢ ᱠᱟᱫᱟ, ᱚᱠᱟ ᱠᱚᱨᱮ ᱠᱚ ᱯᱨᱤᱱᱴ ᱟᱣᱩᱴ ᱫᱟ ᱥᱮ ᱠᱚ ᱮᱰᱤᱴ ᱮᱫᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱟᱨ ᱛᱮᱦᱮᱧ ᱜᱩᱨᱩ ᱜᱚᱢᱠᱮ ᱨᱮᱱ ᱛᱮᱦᱮᱧ ᱟᱠᱚᱨᱮᱱ ᱚᱲᱟᱜ ᱦᱚᱲ ᱦᱚᱸ ᱢᱮᱱᱟᱜ ᱠᱚᱣᱟ, ᱩᱱᱠᱩ ᱦᱚᱸᱛᱚ ᱢᱮᱱᱟᱜ ᱠᱚᱜᱮᱭᱟ᱾ ᱟᱫᱚ ᱛᱮᱦᱮᱧ ᱟᱵᱚ ᱡᱩᱫᱤ ᱵᱷᱩᱞ ᱯᱮ ᱨᱚᱲᱟ ᱜᱚᱢᱠᱮ᱾ ᱠᱷᱟᱱ ᱫᱚ ᱚᱱᱟ ᱫᱚ ᱵᱟᱝ ᱦᱩᱭ ᱫᱟᱲᱮᱭᱟᱜ ᱜᱮᱭᱟ, ᱢᱮᱱᱠᱷᱟᱱ ᱫᱚ ᱵᱟᱥᱛᱚᱵ ᱡᱤᱱᱤᱥ ᱨᱮ ᱦᱤᱡᱩᱜ ᱫᱚᱨᱠᱟᱨ ᱡᱮ ᱴᱷᱤᱠ ᱜᱮᱭᱟ, ᱵᱟᱝ ᱵᱟᱛᱟᱣ ᱚᱱᱟ ᱫᱚ ᱟᱞᱟᱫᱟ ᱡᱤᱱᱤᱥ᱾ ᱵᱟᱝ, ᱵᱟᱝ, ᱟᱯᱮ ᱯᱚᱛᱚᱵ ᱨᱮ, ᱜᱚᱝᱠᱮ, ᱟᱢ ᱫᱚ ᱯᱚᱛᱚᱵ ᱨᱮ ᱯᱨᱚᱢᱟᱱᱮᱢ ᱠᱷᱚᱡ ᱠᱟᱱᱟ ᱛᱚ, ᱟᱢ ᱡᱩᱫᱤᱢ ᱞᱟᱹᱭ ᱠᱮᱭᱟ ᱚᱲᱟᱜ ᱦᱚᱲᱟᱜ ᱠᱟᱛᱷᱟ ᱛᱮ ᱠᱷᱟᱱ, ᱛᱟᱦᱚᱞᱮ ᱠᱷᱟᱱ ᱟᱞᱟᱫᱟ ᱵᱤᱥᱚᱭ ᱠᱟᱱᱟ᱾ ᱤᱧ ᱫᱚ ᱟᱢᱮᱢ ᱯᱚᱛᱚᱵ ᱨᱮᱢ ᱞᱟᱹᱭ ᱫᱟ ᱛᱚ᱾ ᱟᱢ ᱫᱚ ᱱᱚᱛᱮ ᱯᱚᱛᱚᱵ ᱦᱚᱸᱢ ᱞᱟᱹᱭ ᱫᱟ, ᱯᱚᱛᱚᱵ ᱦᱚᱸᱢ ᱞᱟᱹᱭᱟ, ᱚᱲᱟᱜ ᱦᱚᱸᱢ ᱞᱟᱹᱭᱟ, ᱢᱚᱪᱟ ᱠᱟᱛᱷᱟ ᱦᱚᱸᱢ ᱞᱟᱹᱭᱟ᱾ ᱚᱠᱟᱨᱮ ᱟᱡᱨᱮᱱ ᱜᱚᱲᱚᱢ ᱠᱚᱲᱟᱢ ᱞᱟᱹᱭ ᱫᱟ, ᱚᱠᱟᱨᱮ ᱚᱢᱩᱠᱮᱢ ᱞᱟᱹᱭ ᱫᱟ, ᱟᱫᱚ ᱟᱢ ᱫᱚ ᱢᱤᱫ ᱯᱚᱛᱚᱵ ᱨᱮᱜᱮ ᱢᱮᱱᱟᱜᱼᱟ, ᱧᱮᱞ ᱢᱮ, ᱦᱤᱛᱟᱹᱞ ᱯᱚᱛᱚᱵ ᱨᱮ᱾ ᱜᱚᱝᱠᱮ᱾ ᱟᱨ ᱤᱧ ᱢᱟᱧ ᱥᱟᱵ ᱟᱠᱟᱫ ᱫᱚ ᱜᱚᱝᱠᱮ᱾ ᱯᱚᱛᱚᱵ ᱨᱮ ᱢᱮᱱᱟᱜᱼᱟ, ᱧᱮᱞ ᱵᱮᱱ᱾ ᱦᱮᱸ? ᱦᱳᱣᱟᱴᱥᱮᱯ ᱛᱤᱧ ᱵᱷᱮᱡᱟ ᱟᱢᱟ ᱠᱤ? ᱦᱳᱣᱟᱴᱥᱮᱯ ᱛᱮ ᱵᱷᱮᱡᱟ ᱦᱩᱭᱩᱜᱼᱟ ᱠᱤ? ᱦᱚᱸ, ᱵᱷᱮᱡᱟᱭ ᱢᱮᱥᱮ᱾ ᱦᱮᱸ, ᱵᱷᱮᱡᱟᱭ ᱢᱮ ᱢᱟ᱾ ᱦᱮᱸ, ᱵᱷᱮᱡᱟ ᱢᱮ᱾ ᱵᱷᱮᱡᱟᱭ ᱢᱮ᱾ ᱢᱟ, ᱵᱷᱮᱡᱟᱭ ᱢᱮ, ᱵᱷᱮᱡᱟᱭ ᱢᱮ᱾ ᱤᱧ ᱞᱟᱹᱭ ᱫᱟ ᱱᱟᱜᱼᱟᱭ᱾ ᱦᱤᱛᱟᱹᱞ ᱫᱷᱚᱨᱚᱢ ᱵᱳᱭ ᱢᱮᱱᱟᱜᱼᱟ ᱠᱤ? ᱦᱮᱸ ᱜᱚᱝᱠᱮ, ᱟᱢ ᱴᱷᱮᱱ ᱦᱤᱛᱟᱹᱞ ᱫᱷᱚᱨᱚᱢ ᱵᱳᱭ ᱢᱮᱱᱟᱜᱼᱟ? ᱟᱹᱞᱤᱧ ᱫᱚ ᱱᱤᱛᱚᱜ ᱮᱴᱟᱜ ᱨᱮ ᱢᱮᱱᱟᱜ ᱞᱤᱧᱟ, ᱵᱳᱭ ᱛᱮᱫᱚ ᱵᱟᱹᱞᱤᱧ ᱫᱩᱲᱩᱵ ᱟᱠᱟᱱᱟ᱾ ᱛᱚᱵᱮ ᱡᱟᱦᱟᱸ ᱦᱤᱛᱟᱹᱞ ᱯᱚᱛᱚᱵ ᱢᱮᱱᱟᱜᱼᱟ, ᱚᱱᱟ ᱫᱚ ᱥᱟᱨᱱᱟ ᱫᱷᱚᱨᱚᱢ ᱦᱤᱛᱟᱹᱞᱟᱜ ᱚᱞ ᱢᱮᱱᱟᱜ ᱜᱮᱭᱟ᱾ ᱚᱱᱟ ᱫᱚ ᱦᱮᱸ ᱛᱚ, ᱟᱸᱡᱚᱢ ᱢᱮ, ᱟᱢ ᱴᱷᱮᱱ ᱡᱟᱦᱟᱸ ᱦᱤᱛᱟᱹᱞ ᱢᱮᱱᱟᱜᱼᱟ, ᱚᱱᱟ ᱫᱚ ᱵᱷᱤᱛᱤᱨ ᱨᱮ ᱡᱟᱦᱟᱸ ᱚᱱᱚᱬᱦᱮ ᱠᱟᱱᱟ, ᱚᱱᱟ ᱚᱱᱚᱬᱦᱮ ᱵᱷᱤᱛᱤᱨ ᱨᱮᱫᱚ ᱵᱟᱹᱱᱩᱜᱼᱟ᱾ ᱚᱱᱟ ᱪᱮᱛᱟᱱ ᱨᱮᱫᱚ ᱮᱰᱤᱴ ᱠᱟᱛᱮ ᱛᱟᱭᱱᱚᱢ ᱛᱮ ᱪᱷᱟᱹᱯᱟᱹᱭ ᱡᱚᱠᱷᱚᱱ ᱠᱚ ᱚᱞ ᱠᱟᱫᱟ, ᱚᱱᱟ ᱫᱚ ᱥᱟᱯᱷᱟ ᱥᱟᱹᱯᱷᱤ ᱞᱮ ᱞᱟᱹᱭᱟᱢ ᱠᱟᱱᱟ᱾ ᱟᱫᱚ ᱚᱱᱟ ᱪᱮᱫᱟᱜ ᱵᱟᱢ ᱵᱩᱡᱽ ᱞᱟᱹᱜᱤᱫᱚᱜ ᱠᱟᱱᱟ? ᱚᱱᱟ ᱫᱚ ᱯᱚᱨᱚᱵᱚᱨᱛᱤ ᱠᱟᱞ ᱨᱮᱱᱟᱜ ᱠᱟᱱᱟ᱾ ᱚᱥᱤᱠᱟᱨ ᱫᱟᱯᱮ ᱟᱯᱮ? ᱦᱮᱸ? ᱚᱥᱤᱠᱟᱨ ᱫᱟᱯᱮ, ᱚᱥᱤᱠᱟᱨ ᱫᱟᱯᱮ᱾ ᱦᱮᱸ, ᱚᱥᱤᱠᱟᱨ ᱫᱟᱞᱮ, ᱚᱱᱟ ᱮᱠᱫᱚᱢ ᱤᱭᱟᱹ ᱠᱟᱛᱮ ᱞᱮ ᱚᱥᱤᱠᱟᱨ ᱫᱟ, ᱚᱞᱚᱜ ᱠᱟᱛᱮ ᱞᱮ ᱚᱥᱤᱠᱟᱨ ᱫᱟ, ᱚᱱᱟ ᱫᱚ ᱛᱟᱭᱱᱚᱢ ᱛᱮᱠᱚ ᱚᱞ ᱠᱟᱣᱫᱟ᱾ ᱵᱟᱝ, ᱵᱟᱝ, ᱟᱨ ᱫᱷᱚᱨᱚᱢ ᱜᱩᱨᱩ ᱫᱚ ᱵᱟᱝ ᱠᱟᱱᱟᱭ ᱜᱩᱨᱩ ᱜᱚᱢᱠᱮ᱾ ᱱᱚᱰᱮ ᱡᱮ ᱱᱚᱣᱟ ᱫᱚ ᱫᱷᱚᱨᱚᱢ ᱯᱚᱛᱚᱵ ᱠᱟᱱᱟ, ᱱᱚᱣᱟ ᱫᱚ ᱮᱞᱠᱷᱟ ᱯᱚᱛᱚᱵ, ᱱᱚᱣᱟ ᱫᱚ ᱩᱢᱩᱠ ᱯᱚᱛᱚᱵ, ᱱᱚᱣᱟ ᱫᱚ ᱜᱟᱭᱟᱱ ᱯᱚᱛᱚᱵ, ᱱᱚᱝᱠᱟ ᱠᱟᱛᱮ ᱟᱭᱢᱟ ᱯᱚᱛᱚᱵ ᱢᱮᱱᱟᱜ ᱛᱟᱭᱟ᱾ ᱟᱨ ᱥᱟᱹᱨᱤᱜᱮ ᱚᱱᱟ ᱫᱚ ᱟᱹᱰᱤ ᱥᱟᱱᱛᱟᱲ ᱴᱷᱮᱱ ᱟᱹᱰᱤ ᱮᱱᱮᱢ, ᱟᱹᱰᱤ ᱜᱚᱨᱚᱵᱟᱱ ᱡᱤᱱᱤᱥ ᱠᱟᱱᱟ᱾ ᱢᱮᱱᱠᱷᱟᱱ ᱛᱮᱦᱮᱧ ᱱᱚᱰᱮ ᱚᱠᱟ ᱴᱷᱮᱱ ᱦᱚᱸ ᱟᱡ ᱩᱱ ᱢᱟᱨᱟᱝ ᱯᱚᱱᱰᱤᱛ ᱠᱟᱱ ᱛᱟᱵᱚᱱᱟ, ᱟᱯᱮ ᱟᱞᱚᱯᱮ ᱞᱟᱹᱭ ᱛᱟᱵᱚᱱᱟ, ᱟᱵᱚ ᱞᱮᱠᱟ ᱫᱚ ᱵᱟᱝ ᱠᱟᱱᱟᱭ, ᱱᱩᱭᱟᱜ ᱩᱭᱦᱟᱹᱨ ᱫᱚ ᱟᱹᱰᱤ ᱜᱟᱹᱦᱤᱨᱟ ᱜᱚᱢᱠᱮ᱾ ᱢᱮᱱᱠᱷᱟᱱ ᱛᱮᱦᱮᱧ ᱡᱟᱦᱟᱸ ᱱᱚᱰᱮ ᱜᱩᱨᱩ ᱜᱚᱢᱠᱮ ᱛᱮᱦᱮᱧ ᱯᱚᱨᱤᱥᱠᱟᱨ ᱥᱟᱱᱛᱟᱲᱟᱜ ᱢᱟᱱᱮ ᱫᱷᱚᱨᱚᱢ ᱯᱩᱛᱷᱤ ᱠᱤᱝᱵᱟ ᱠᱷᱮᱨᱣᱟᱞ ᱠᱚᱣᱟᱜ ᱫᱷᱚᱨᱚᱢ ᱯᱩᱛᱷᱤ ᱠᱤᱝᱵᱟ ᱟᱹᱫᱤᱵᱟᱹᱥᱤ ᱠᱚᱣᱟᱜ ᱫᱷᱚᱨᱚᱢ ᱯᱩᱛᱷᱤ ᱚᱱᱠᱟᱭ ᱞᱟᱹᱭ ᱠᱮᱭᱟ᱾ ᱱᱚᱰᱮ ᱧᱮᱞ ᱛᱟᱵᱚᱱ ᱯᱮ ᱪᱮᱫ ᱪᱮᱦᱨᱟ ᱱᱚᱣᱟ ᱥᱠᱨᱤᱯᱴ ᱨᱮᱱᱟᱜ ᱧᱩᱛᱩᱢᱮ ᱞᱟᱹᱭ ᱟᱠᱟᱫ ᱠᱚᱣᱟ ᱡᱮ ᱥᱟᱱᱛᱟᱲᱤ ᱯᱟᱹᱨᱥᱤ ᱨᱮᱱᱟᱜ ᱥᱠᱨᱤᱯᱴ ᱚᱞ ᱪᱤᱠᱤ᱾ ᱢᱟᱱᱮ ᱚᱞ ᱡᱟᱦᱟᱸᱛᱮ ᱚᱞ ᱜᱟᱱᱚᱜ ᱚᱱᱟᱜᱮ ᱪᱤᱠᱤ᱾ ᱢᱟᱱᱮ ᱪᱤᱠᱤ ᱡᱟᱦᱟᱸ ᱠᱟᱱᱟ, ᱢᱟᱱᱮ ᱚᱠᱠᱷᱚᱨ, ᱚᱱᱟ ᱫᱚ ᱚᱞ ᱪᱤᱠᱤ ᱫᱚ᱾ ᱢᱟᱱᱮ ᱱᱩᱭᱟᱜ ᱡᱟᱦᱟᱸ ᱛᱤᱱᱟᱹᱜ ᱜᱮ ᱡᱟᱦᱟᱸ ᱚᱞ ᱠᱚ ᱟᱹᱰᱤ ᱜᱟᱹᱦᱤᱨ, ᱟᱹᱰᱤ ᱡᱩᱠᱛᱤ ᱢᱮᱱᱟᱜᱼᱟ᱾ ᱛᱮᱦᱮᱧ ᱱᱚᱣᱟ ᱵᱩᱡᱽ ᱦᱩᱭᱩᱜ ᱛᱟᱵᱚᱱᱟ᱾ ᱟᱨ ᱟᱯᱮ ᱠᱷᱟᱹᱞᱤ ᱩᱛᱷᱟᱹᱲᱤ ᱜᱮᱯᱮ ᱞᱟᱹᱭᱮᱫ ᱛᱟᱵᱚᱱ ᱫᱚ ᱰᱷᱟᱞ ᱠᱟᱛᱮ᱾ ᱟᱞᱮ ᱠᱤ ᱜᱩᱨᱩ ᱫᱚ ᱵᱟᱝᱜᱮ, ᱱᱚᱝᱠᱟ ᱠᱟᱱᱟ, ᱛᱮᱦᱮᱧ ᱟᱵᱚ ᱱᱩᱭ ᱦᱚᱸᱜᱼᱚᱭ ᱡᱮ ᱵᱟᱝᱵᱚᱱ ᱵᱩᱡᱽ ᱛᱤᱭᱳᱜ ᱫᱟᱲᱮᱭᱟᱜ ᱠᱟᱱᱟ ᱩᱱᱤᱭᱟᱜ ᱜᱟᱹᱦᱤᱨ ᱠᱟᱛᱷᱟ ᱠᱚ, ᱟᱨ ᱟᱯᱮ ᱵᱟᱯᱮ ᱵᱩᱡᱽ ᱮᱫᱟ᱾ ᱦᱟᱯᱮ ᱜᱚᱢᱠᱮ, ᱟᱢ ᱵᱟᱢ ᱵᱩᱡᱽ ᱮᱫᱟ ᱟᱢ᱾ ᱤᱧ ᱫᱚᱧ ᱵᱩᱡᱽ ᱠᱟᱫᱟ᱾ ᱚᱱᱟᱛᱮ ᱟᱸᱡᱚᱢ ᱢᱮ, ᱤᱧᱟᱹᱜ ᱚᱲᱟᱜ ᱡᱟᱯᱟᱜ ᱨᱮ ᱡᱟᱦᱟᱸ ᱥᱠᱩᱞ ᱢᱮᱱᱟᱜᱼᱟ, ᱚᱸᱰᱮ ᱚᱞ ᱪᱤᱠᱤᱧ ᱪᱟᱹᱞᱩ ᱦᱚᱪᱚ ᱟᱠᱟᱫ ᱠᱚᱣᱟ᱾ ᱟᱢᱮᱢ ᱪᱟᱹᱞᱩ ᱦᱚᱪᱚ ᱟᱠᱟᱫ ᱠᱚᱣᱟ ᱠᱤ? ᱟᱢ ᱡᱩᱫᱤ ᱜᱟᱹᱦᱤᱨᱮᱢ ᱵᱩᱡᱽ ᱠᱮᱭᱟ, ᱟᱸᱡᱚᱢ ᱢᱮ, ᱟᱢ ᱡᱩᱫᱤ ᱜᱩᱨᱩ ᱜᱚᱢᱠᱮ ᱜᱟᱹᱦᱤᱨᱮᱢ ᱵᱩᱡᱷᱟᱹᱣ ᱠᱮᱭᱟ, ᱛᱟᱦᱚᱞᱮ ᱠᱷᱟᱱ ᱟᱯᱮ ᱥᱴᱮᱴ ᱨᱮ ᱚᱞ ᱪᱤᱠᱤ ᱪᱟᱹᱞᱩ ᱠᱚᱜᱼᱟ᱾ ᱛᱮᱦᱮᱧ ᱦᱚᱸ ᱟᱸᱡᱚᱢ ᱢᱮ, ᱛᱮᱦᱮᱧ ᱦᱚᱸ ᱡᱷᱟᱲᱠᱷᱚᱸᱰ ᱨᱮ ᱨᱟᱯᱟᱪᱟᱜ ᱪᱟᱞᱟᱜ ᱠᱟᱱ ᱛᱟᱯᱮᱭᱟ᱾ ᱛᱮᱦᱮᱧ ᱦᱚᱸ ᱡᱷᱟᱲᱠᱷᱚᱸᱰ ᱨᱮᱱ ᱢᱤᱫ ᱫᱚᱞ ᱠᱚ ᱞᱟᱹᱭᱫᱟ, "ᱵᱟᱞᱮ ᱦᱟᱛᱟᱣᱟ᱾" ᱪᱮᱫᱟᱜ ᱠᱚ ᱞᱟᱹᱭᱫᱟ? ᱛᱟᱨ ᱢᱟᱱᱮ ᱩᱱᱠᱩ ᱚᱱᱟ ᱜᱟᱹᱦᱤᱨ ᱠᱷᱚᱱ ᱠᱚ ᱚᱪᱚᱜ ᱠᱟᱱ ᱛᱟᱵᱚᱱᱟ᱾ ᱟᱫᱚ ᱵᱤᱨᱳᱫᱷᱤᱭᱟ ᱠᱚ, ᱤᱥᱟᱹᱭ ᱵᱟᱞᱟ ᱠᱚ ᱵᱤᱨᱳᱫᱷᱤᱭᱟ ᱥᱮ ᱥᱟᱱᱛᱟᱲ ᱵᱟᱞᱟ ᱠᱚ? ᱟᱨᱮ, ᱱᱚᱰᱮ ᱦᱤᱱᱫᱩ ᱵᱟᱞᱟ ᱠᱚ ᱦᱟᱛᱟᱣ ᱮᱫᱟ᱾ ᱵᱮᱝᱜᱚᱞ ᱨᱮᱫᱚ ᱠᱤ ᱤᱥᱟᱹᱭ ᱨᱮᱫᱚ ᱵᱟᱹᱱᱩᱜ ᱠᱚᱣᱟ? ᱱᱚᱰᱮ ᱠᱤ ᱦᱤᱱᱫᱩ ᱵᱟᱞᱟ ᱵᱟᱹᱱᱩᱜ ᱠᱚᱣᱟ? ᱵᱮᱝᱜᱚᱞ ᱨᱮᱫᱚ ᱢᱩᱥᱞᱟᱹ ᱠᱚ ᱯᱟᱲᱟᱜ ᱠᱟᱱᱟ, ᱚᱞ ᱪᱤᱠᱤ ᱠᱚ ᱤᱭᱟᱹᱭᱮᱫᱟ᱾ ᱱᱚᱰᱮ ᱫᱚ ᱦᱤᱱᱫᱩ ᱵᱟᱞᱟ ᱦᱚᱸᱠᱚ ᱥᱟᱯᱳᱨᱴ ᱮᱫᱟ, ᱜᱚᱢᱠᱮ᱾ ᱱᱩᱠᱩ ᱵᱟঙᱟᱞᱤ ᱠᱚᱢᱟ, ᱱᱩᱠᱩ ᱢᱟᱠᱚ ᱯᱟᱲᱦᱟᱜ ᱠᱟᱱ ᱜᱮ᱾ ᱚᱱᱟ ᱴᱷᱟᱶ ᱨᱮ ᱱᱤᱡᱚᱥᱥᱚ ᱥᱠᱨᱤᱯᱴ ᱢᱮᱱᱟᱜ ᱛᱟᱠᱚᱣᱟ, ᱡᱟᱦᱟᱸᱭ ᱫᱚ ᱱᱤᱡᱚᱥᱥᱚ ᱥᱠᱨᱤᱯᱴ ᱢᱮᱱᱟᱜ ᱛᱟᱠᱚᱣᱟ ᱢᱩᱥᱞᱟᱹᱣᱟᱜ, ᱡᱟᱦᱟᱸ ᱫᱚ ᱠᱚ ᱢᱮᱛᱟᱜ ᱠᱟᱱ ᱛᱟᱠᱚᱣᱟ ᱟᱨᱵᱤ᱾ ᱟᱨᱵᱤ᱾ ᱟᱨᱵᱤ ᱵᱷᱟᱥᱟ᱾ ᱩᱱᱠᱩ ᱠᱚ ᱯᱟᱲᱦᱟᱜ ᱠᱟᱱᱟ ᱱᱚᱣᱟ ᱚᱞ ᱪᱤᱠᱤ ᱛᱮ᱾ ᱛᱟᱦᱞᱮ ᱵᱩᱡᱽ ᱛᱟᱵᱚᱱ ᱢᱮ, ᱟᱵᱚᱣᱟᱜ ᱱᱚᱣᱟ ᱚᱞ ᱪᱤᱠᱤ ᱛᱤᱱᱟᱹᱜ ᱠᱚ ᱫᱩᱞᱟᱹᱲ ᱠᱟᱫᱟ ᱵᱟᱝᱜᱟᱞ ᱨᱮ, ᱟᱨ ᱟᱢ ᱫᱚᱢ ᱢᱮᱱᱫᱟ ᱟᱞᱮ ᱫᱚ ᱱᱩᱠᱩ ᱠᱚ ᱵᱤᱨᱳᱫᱷ ᱫᱟ᱾ ᱱᱚᱰᱮ ᱠᱟᱹᱴᱩᱵ ᱛᱮ ᱩᱫᱩᱜ ᱞᱮᱭᱟᱭ ᱢᱮᱥᱮ, ᱛᱟᱨᱯᱚᱨᱮ ᱞᱮ ᱧᱮᱞᱮᱫ ᱛᱟᱠᱚᱣᱟ ᱪᱮᱫ ᱞᱮᱠᱟᱱ ᱠᱟᱹᱴᱩᱵ ᱠᱟᱱ ᱛᱟᱠᱚᱣᱟ᱾ ᱴᱷᱤᱠ ᱜᱮᱭᱟ, ᱱᱚᱣᱟ ᱫᱚ ᱱᱚᱝᱠᱟᱜ ᱠᱟᱱᱟ ᱜᱚᱝᱠᱮ, ᱛᱮᱦᱮᱧ ᱩᱱᱠᱩ ᱤᱥᱟᱭ ᱪᱮᱫᱟᱜ ᱠᱚ ᱵᱤᱨᱳᱫᱷᱮᱜᱼᱟ, ᱚᱱᱟ ᱠᱷᱚᱵᱚᱨ ᱞᱤᱧ ᱞᱟᱹᱭ ᱟᱵᱮᱱ ᱠᱟᱱᱟ᱾ ᱚᱱᱟ ᱫᱚ ᱯᱚᱨᱮ ᱛᱮ ᱦᱤᱡᱩᱜ ᱯᱮ᱾ ᱚᱱᱟ ᱫᱚ ᱯᱚᱨᱮ ᱠᱟᱛᱷᱟ, ᱚᱱᱟ ᱫᱚ ᱟᱞᱮ ᱫᱚ ᱠᱷᱚᱵᱚᱨ ᱫᱚ ᱵᱟᱝ ᱤᱭᱟᱹ ᱞᱟᱜᱟᱜᱼᱟ᱾ ᱟᱯᱮ ᱧᱮᱞ ᱯᱮ, ᱟᱯᱮ ᱟᱸᱡᱚᱢ ᱢᱮ ᱜᱚᱝᱠᱮ, ᱡᱩᱫᱤ ᱥᱟᱹᱨᱤᱜᱮ ᱜᱩᱨᱩ ᱜᱚᱝᱠᱮ ᱢᱟᱱᱟᱣ ᱵᱟᱛᱟᱣ ᱛᱟᱦᱮᱸ ᱠᱚᱜᱼᱟ, ᱛᱟᱦᱚᱞᱮ ᱠᱷᱟᱱ ᱛᱮᱦᱮᱧ ᱱᱚᱣᱟ ᱡᱟᱭᱜᱟ ᱨᱮ ᱜᱩᱨᱩ ᱜᱚᱝᱠᱮ ᱩᱭᱦᱟᱹᱨ ᱯᱮ ᱥᱟᱨ ᱥᱟᱹᱜᱩᱱ ᱦᱚᱪᱚ ᱠᱮᱭᱟ᱾ ᱢᱮᱱᱠᱷᱟᱱ ᱱᱚᱰᱮ ᱫᱚ ᱥᱟᱹᱨᱤ ᱠᱟᱛᱷᱟᱧ ᱞᱟᱹᱭᱫᱟ, ᱞᱟᱹᱭᱛᱮ ᱠᱷᱟᱨᱟᱯ ᱟᱸᱡᱚᱢᱚᱜ ᱠᱟᱱ ᱨᱮᱦᱚᱸ, ᱢᱮᱱᱠᱷᱟᱱ ᱚᱸᱰᱮ ᱫᱚ ᱯᱷᱩᱞᱟᱹ ᱜᱮ ᱵᱮᱥᱤ ᱠᱟᱱ ᱛᱟᱵᱚᱱᱟ᱾ ᱜᱩᱨᱩ ᱜᱚᱝᱠᱮᱭᱟᱜ ᱡᱟᱦᱟᱸ ᱠᱚᱭᱚᱜ, ᱜᱩᱨᱩ ᱜᱚᱝᱠᱮᱭᱟᱜ ᱡᱟᱦᱟᱸ ᱩᱭᱦᱟᱹᱨ, ᱚᱱᱟ ᱯᱮ ᱫᱮᱭᱟ ᱦᱚᱴᱚ ᱟᱠᱟᱫ ᱛᱟᱵᱚᱱᱟ ᱚᱸᱰᱮᱱ ᱦᱚᱲ ᱠᱚᱫᱚ᱾ ᱟᱯᱮ ᱧᱮᱞ ᱠᱮᱫ ᱥᱮ, ᱡᱟᱦᱟᱸ ᱛᱤᱱᱟᱹᱜ ᱥᱟᱱᱛᱟᱲ ᱵᱮᱥᱟᱶᱛᱟ ᱨᱮᱱᱟᱜ ᱠᱟᱹᱢᱤ ᱡᱚᱛᱚ ᱩᱲᱤᱥᱥᱟ ᱠᱷᱚᱱ ᱜᱮ ᱛᱟᱵ ᱦᱤᱡᱩᱜ ᱠᱟᱱᱟ᱾ ᱪᱮᱫᱟᱜ? ᱞᱟᱹᱭ ᱛᱟᱵᱚᱱ ᱯᱮ ᱥᱮ ᱢᱟ᱾ ᱪᱮᱫ ᱥᱟᱵ ᱦᱮᱡ ᱮᱱᱟ? ᱱᱚᱣᱟ ᱨᱮᱱᱟᱜ ᱡᱚᱵᱟᱵ ᱦᱮᱱᱟᱜᱼᱟ ᱠᱤ? ᱦᱚᱸ, ᱪᱮᱫ ᱥᱟᱵ ᱦᱮᱡ ᱮᱱᱟ? ᱡᱚᱛᱚ ᱜᱮᱛᱚ ᱜᱚᱝᱠᱮ᱾ ᱚ, ᱞᱟᱹᱭ ᱵᱤᱱ ᱢᱤᱫᱴᱟᱝ ᱜᱟᱱ᱾ ᱵᱟᱝ, ᱵᱟᱝ, ᱚᱱᱟ ᱜᱚᱝᱠᱮ, 1 ᱱᱚᱢᱵᱚᱨ ᱨᱮ ᱚᱞ ᱪᱤᱠᱤ ᱟᱞᱮ ᱞᱮ ᱦᱟᱨᱟ ᱵᱩᱨᱩ ᱠᱮᱫᱟ, ᱮᱠᱫᱚᱢ ᱠᱮᱱᱫᱨᱚ ᱨᱮᱞᱮ ᱯᱟᱥ ᱦᱚᱪᱚ ᱠᱮᱫ ᱫᱚ᱾ ᱛᱮᱦᱮᱧ ᱩᱲᱤᱥᱥᱟ ᱨᱮᱱᱟᱜ ᱡᱟᱦᱟᱸ ᱟᱵᱚᱣᱟᱜ ᱞᱟᱠᱪᱟᱨ, ᱠᱟᱞᱪᱟᱨ, ᱚᱱᱟ ᱰᱤᱡᱮ ᱪᱷᱟᱯᱚᱞ ᱚᱠᱟ ᱠᱷᱚᱱ ᱦᱮᱡ ᱮᱱᱟ ᱜᱚᱝᱠᱮ? ᱰᱤᱡᱮ ᱪᱷᱟᱯᱚᱞ ᱱᱚᱰᱮ ᱠᱷᱚᱱ ᱫᱚ ᱵᱟᱝ, ᱵᱮᱝᱜᱚᱞ ᱨᱮᱜᱮ ᱡᱟᱱᱟᱢ ᱟᱠᱟᱱᱟ᱾ ᱫᱷᱟᱹᱴ ᱵᱟᱹᱵᱩ, ᱛᱟᱦᱚᱞᱮ ᱠᱷᱟᱱ ᱜᱮᱛᱚ ᱟᱫᱚ ᱚᱱᱮ ᱯᱮ ᱨᱚᱲᱟ᱾ ᱦᱮᱸ᱾ ᱟᱫᱚ ᱚᱱᱟ ᱫᱚ ᱚᱯᱨᱚᱥᱚᱝᱜᱤᱠ ᱠᱟᱱᱟ, ᱚᱱᱟ ᱫᱚ ᱵᱟᱵᱚ ᱪᱟᱞᱟᱜᱼᱟ᱾ ᱦᱮᱸ᱾ ᱦᱚᱸ, ᱡᱮᱢᱚᱱ ᱟᱹᱞᱤᱧ ᱟᱹᱵᱤᱱ ᱢᱤᱫᱴᱟᱝ ᱵᱮᱯᱟᱨ᱾ ᱦᱳᱭ, ᱟᱹᱞᱤᱧ ᱟᱹᱵᱤᱱ ᱵᱮᱯᱟᱨ, ᱚᱱᱮ ᱮᱠᱷᱚᱱᱳ ᱯᱚᱨᱡᱚᱱᱛᱚ ᱟᱯᱮ ᱵᱤᱱ ᱯᱮ ᱞᱟᱹᱭ ᱮᱫᱟ᱾ ᱚᱱᱟ ᱱᱤᱛᱚᱜ ᱦᱚᱸᱛᱚ, ᱱᱤᱛᱚᱜ ᱨᱚᱲ ᱟᱸᱡᱚᱢᱚᱜ ᱠᱟᱱ ᱛᱟᱭᱟ, ᱟᱸᱡᱚᱢ ᱛᱟᱭ ᱢᱮᱥᱮ ᱩᱱᱤ ᱪᱮᱫ ᱨᱚᱲ ᱮᱫᱟ, ᱟᱹᱞᱤᱧ ᱟᱹᱵᱤᱱ ᱥᱮ ᱤᱧ ᱟᱢ ᱨᱚᱲ ᱮᱫᱟ᱾ ᱟᱢ ᱫᱚ ᱦᱚᱧᱦᱟᱨ ᱠᱟᱱᱟᱢ ᱠᱤ? ᱥᱮ ᱵᱟᱝ ᱦᱚᱧᱦᱟᱨ ᱠᱟᱱᱟᱢ? ᱥᱮ ᱵᱟᱝ ᱦᱚᱧᱦᱟᱨ ᱠᱟᱱᱟᱢ? ᱟᱢ ᱠᱤ ᱢᱤᱥᱨᱟᱢᱮᱢ ᱮᱢ ᱠᱟᱣᱫᱤᱧᱟ? ᱥᱮ ᱦᱚᱯᱚᱱ ᱮᱨᱟ? ᱦᱮᱸ, ᱦᱮᱸ᱾ ᱟᱸᱡᱚᱢ ᱵᱮᱱ, ᱱᱟ, ᱟᱸᱡᱚᱢ ᱵᱮᱱ, ᱛᱮᱦᱮᱧ ᱢᱤᱫ ᱟᱨᱚ ᱵᱮᱱ ᱫᱚ ᱵᱟᱝ, ᱢᱮ ᱞᱟᱹᱭ ᱢᱮ, ᱟᱸᱡᱚᱢ ᱢᱮ᱾ ᱦᱮᱸ᱾ ᱚᱱᱠᱟ ᱫᱚ ᱛᱟᱦᱚᱞᱮ ᱟᱵᱚᱣᱟᱜ ᱟᱲᱟᱝ ᱛᱮ ᱵᱟᱫ ᱠᱟᱛᱮ ᱟᱵᱚ ᱢᱤᱫ ᱵᱟᱨ ᱡᱟᱦᱟᱱᱟᱜ ᱵᱚ ᱢᱮᱱ ᱫᱟᱲᱮᱭᱟᱜᱼᱟ ᱥᱮ, ᱤᱝᱞᱤᱥ ᱠᱚᱛᱮ ᱵᱚ ᱨᱚᱲᱟᱜ ᱠᱟᱱᱟ᱾ ᱪᱮᱫᱟᱜ ᱤᱝᱞᱤᱥ ᱛᱮᱵᱚ ᱨᱚᱲᱟ? ᱤᱝᱞᱤᱥ ᱛᱮ ᱨᱚᱲ ᱢᱮᱥᱮ, ᱤᱧ ᱫᱚ ᱵᱮᱱ ᱫᱚ ᱪᱮᱫᱟᱜ ᱮᱢ ᱢᱤᱛᱟᱹᱧ ᱠᱟᱱᱟ? ᱤᱧ ᱫᱚ ᱦᱚᱧᱦᱟᱨᱤᱧ ᱠᱟᱱᱟᱢ ᱥᱮ ᱵᱟᱝ ᱦᱚᱧᱦᱟᱨᱤᱧ ᱠᱟᱱᱟᱢ? ᱱᱚᱣᱟ ᱫᱚ ᱚᱠᱟ ᱞᱮᱠᱟᱱ ᱠᱟᱛᱷᱟ ᱵᱤᱱ ᱞᱟᱹᱭ ᱮᱫᱟ? ᱚᱱᱟ ᱫᱚ ᱡᱟᱦᱟᱸ ᱞᱮᱠᱟ ᱛᱮᱜᱮ ᱦᱩᱭᱩᱜ ᱠᱟᱱ, ᱢᱮᱱᱠᱷᱟᱱ ᱛᱮᱦᱮᱧ ᱡᱟᱦᱟᱸ ᱛᱤᱱᱟᱹᱜ ᱵᱚᱱ ᱟᱵᱚᱣᱟᱜ ᱟᱲᱟᱝ ᱵᱚ ᱵᱮᱵᱚᱦᱟᱨ ᱮᱫᱟ ᱠᱤ ᱡᱚᱛᱚ? ᱟᱨᱮ ᱵᱟᱵᱟ, ᱤᱧ ᱫᱚ ᱟᱢ ᱫᱚ ᱟᱹᱲᱟᱹ ᱟᱞᱚᱢ ᱵᱮᱵᱚᱦᱟᱨᱟ, ᱠᱤᱱᱛᱩ ᱵᱮᱱ ᱫᱚ ᱪᱮᱫᱟᱜ ᱮᱢ ᱢᱤᱛᱟᱹᱧ ᱠᱟᱱᱟ? ᱡᱟᱦᱟᱸ ᱫᱚ ᱟᱵᱚ ᱥᱚᱢᱯᱚᱨᱠᱚ ᱠᱟᱱᱟ, ᱤᱧ ᱫᱚ ᱭᱟ ᱟᱹᱧ ᱢᱮ ᱵᱚᱨᱚᱝ, ᱚᱱᱟᱧ ᱠᱩᱥᱤᱭᱟᱜᱼᱟ᱾ ᱟᱢ ᱠᱳᱱᱳ ᱵᱟᱹᱠᱤᱧ ᱦᱩᱭ ᱫᱟᱲᱮᱭᱟᱜᱼᱟ, ᱭᱟ ᱫᱟᱲᱮᱭᱟᱹᱧᱟᱹᱢ, ᱫᱟᱫᱟ ᱫᱟᱲᱮᱭᱟᱹᱧᱟᱹᱢ᱾ ᱛᱮᱦᱮᱧ ᱟᱢ ᱜᱮ ᱦᱟᱸᱜ ᱚᱱᱠᱟᱢ ᱨᱚᱲᱟ, ᱠᱟᱨᱚᱱ ᱟᱢᱟᱜ ᱦᱚᱸ ᱱᱤᱛᱚᱜ ᱤᱧ ᱥᱚᱸᱜᱮ ᱱᱚᱣᱟ ᱠᱚ ᱤᱧᱟᱹᱜ ᱵᱷᱩᱞᱮᱢ ᱥᱟᱵᱮᱫ ᱛᱮ ᱚᱱᱟ ᱠᱟᱛᱷᱟᱢ ᱨᱚᱲ ᱮᱫᱟ᱾ ᱟᱢ ᱦᱚᱸ ᱡᱟᱦᱟᱸ ᱛᱤᱨᱮ ᱟᱢ ᱜᱮᱢ, ᱟᱵᱮᱱ ᱜᱮ ᱤᱧ ᱠᱳᱱᱳ ᱢᱚᱛᱮ ᱟᱢ ᱫᱚ ᱵᱟᱹᱧ ᱢᱮᱱ ᱟᱢᱟ, ᱵᱟᱦᱚᱧᱦᱟᱨ ᱦᱚᱸ ᱵᱟᱝ ᱠᱟᱱᱟᱢ ᱟᱨ ᱦᱚᱧᱦᱟᱨ ᱦᱚᱸ ᱵᱟᱝ ᱠᱟᱱᱟᱢ, ᱵᱚᱨᱚᱝ ᱫᱚ ᱭᱟᱧ ᱢᱮᱛᱟᱢᱟ, ᱦᱮᱸ ᱭᱟ ᱵᱟᱢ ᱵᱩᱡᱷᱟᱹᱣ ᱮᱫᱟ, ᱚᱱᱟ ᱵᱚᱨᱚᱝ ᱤᱧ ᱢᱮᱛᱟᱢᱟ᱾ ᱛᱚᱵᱩ ᱤᱭᱟᱹ ᱫᱚ ᱵᱟᱹᱧ ᱢᱮᱛᱟᱢᱟ, ᱢᱟᱱᱮ ᱱᱚᱣᱟ ᱵᱟᱦᱚᱧᱦᱟᱨᱤᱧ ᱠᱟᱱᱟᱢ ᱥᱮ ᱦᱚᱧᱦᱟᱨᱤᱧ ᱠᱟᱱᱟᱢ, ᱚᱱᱟ ᱠᱟᱛᱷᱟ ᱫᱚ ᱵᱟᱹᱧ ᱢᱮᱛᱟᱢᱟ᱾ ᱚᱱᱟ ᱥᱟᱹᱜᱟᱹᱭ ᱫᱚ ᱤᱧ ᱫᱚ ᱵᱟᱹᱧ ᱦᱚᱦᱚ ᱟᱢᱟ᱾ ᱦᱮᱞᱳ᱾ ᱦᱮᱸ? ᱚᱱᱟᱜᱤᱧ ᱞᱟᱹᱭᱟ, ᱟᱯᱮ ᱛᱤᱱᱟᱹᱜ ᱢᱟᱱᱮ ᱥᱟᱨᱱᱟ ᱫᱷᱚᱨᱚᱢ ᱛᱤᱱᱟᱹᱜ ᱯᱮ ᱥᱟᱯᱳᱨᱴᱮᱫ ᱛᱟᱵᱚᱱᱟ ᱥᱮ ᱵᱟᱯᱮ ᱥᱟᱯᱳᱨᱴᱮᱫ ᱛᱟᱵᱚᱱᱟ? ᱟᱨ ᱨᱚᱜᱷᱩᱱᱟᱛᱷ ᱢᱩᱨᱢᱩᱣᱟᱜ ᱡᱟᱦᱟᱸ ᱛᱤᱱᱟᱹᱜ ᱵᱳᱭ ᱢᱮᱱᱟᱜᱼᱟ, ᱚᱠᱟᱴᱟᱜ ᱨᱮᱜᱮ ᱵᱮᱱ ᱫᱚ ᱵᱟᱭ ᱢᱮᱱ ᱠᱟᱫᱟ᱾ ᱟᱨ ᱩᱱᱤᱭᱟᱜ ᱚᱱᱟ ᱡᱟᱦᱟᱸ ᱠᱚ ᱢᱮᱛᱟᱜ ᱠᱟᱱᱟ ᱥᱮᱨᱮᱧ ᱫᱩᱨᱟᱹᱝ, ᱞᱟᱭᱼᱞᱟᱠᱪᱟᱨ ᱡᱟᱦᱟᱸ ᱠᱚ ᱤᱭᱟᱹ ᱠᱚ ᱵᱮᱱᱟᱣ ᱠᱟᱫᱟ, ᱚᱱᱟ ᱢᱤᱫ ᱠᱟᱛᱷᱟ ᱛᱮᱜᱮ ᱵᱩᱡᱽ ᱢᱮ, ᱱᱚᱰᱮ ᱫᱚ ᱵᱟᱭ ᱢᱮᱱ ᱠᱟᱫᱟ, ᱚᱞ ᱢᱮᱱᱟᱜ ᱛᱟᱵᱮᱱ, ᱨᱚᱲ ᱢᱮᱱᱟᱜ ᱛᱟᱵᱮᱱ, ᱫᱷᱚᱨᱚᱢ ᱢᱮᱱᱟᱜ ᱛᱟᱵᱮᱱ, ᱦᱳᱭ, ᱴᱷᱤᱠ᱾ ᱢᱮᱱᱟᱜ ᱵᱮᱱ᱾ ᱟᱹᱰᱤ, ᱟᱹᱰᱤ, ᱚᱞ ᱵᱮᱱ ᱟᱫ ᱞᱮᱨᱮ, ᱨᱚᱲ ᱵᱮᱱ ᱟᱫ ᱞᱮᱨᱮ, ᱫᱷᱚᱨᱚᱢ ᱵᱮᱱ ᱟᱫ ᱞᱮᱨᱮ, ᱟᱵᱮᱱ ᱦᱚᱸᱵᱮᱱ ᱟᱫᱚᱜ᱾ ᱢᱮᱱ ᱠᱟᱫᱟᱭ? ᱥᱟᱯᱷᱟ ᱥᱟᱹᱯᱷᱤ ᱢᱮᱱ ᱠᱟᱫᱟ, ᱚᱞ ᱢᱮᱱᱟᱜ ᱛᱟᱢ, ᱨᱚᱲ ᱢᱮᱱᱟᱜ ᱛᱟᱢ, ᱫᱷᱚᱨᱚᱢ ᱢᱮᱱᱟᱜ ᱛᱟᱢ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱱᱚᱣᱟ ᱫᱚ ᱠᱷᱟᱹᱞᱤ ᱱᱚᱰᱮ ᱡᱟᱦᱟᱸᱭ ᱩᱲᱤᱥᱥᱟ ᱨᱮ ᱢᱮᱱᱟᱜ ᱵᱤᱱᱟ, ᱢᱟᱱᱮ ᱵᱟᱨ ᱦᱚᱲ, ᱩᱲᱤᱥᱥᱟ ᱟᱨ ᱡᱷᱟᱲᱠᱷᱚᱸᱰ ᱨᱮ, ᱟᱸᱡᱚᱢ ᱵᱤᱱ, ᱱᱚᱜᱼᱚᱭ ᱡᱟᱦᱟᱸ ᱡᱩᱠᱛᱤ ᱱᱤᱥᱟᱠᱚᱨ ᱵᱟᱹᱵᱩᱭ ᱮᱢ ᱠᱮᱫᱟ, ᱱᱚᱰᱮ ᱜᱮ ᱵᱩᱡᱽ ᱨᱮᱱᱟᱜ ᱞᱟᱜᱟᱣ ᱦᱩᱭᱩᱜᱼᱟ ᱡᱮ ᱟᱞᱮ ᱫᱚ ᱡᱩᱠᱛᱤ ᱟᱛᱮ ᱞᱮ ᱨᱚᱲ ᱠᱟᱱᱟ᱾ ᱟᱫᱚ ᱡᱩᱫᱤ ᱵᱤᱱ ᱵᱩᱡᱟ, ᱵᱩᱡᱟ, ᱟᱨ ᱵᱟᱵᱤᱱ ᱵᱩᱡᱟ, ᱟᱞᱚᱵᱤᱱ ᱵᱩᱡᱟ᱾ ᱟᱨ ᱱᱚᱰᱮ ᱫᱚᱯᱮ ᱢᱮᱱᱫᱟ, ᱟᱞᱮ ᱫᱚ ᱜᱩᱨᱩ ᱜᱚᱢᱠᱮ ᱞᱮ ᱢᱟᱱᱟᱣᱮ ᱠᱟᱱᱟ᱾ ᱜᱩᱨᱩ ᱜᱚᱢᱠᱮ ᱞᱮ ᱢᱟᱱᱟᱣ, ᱜᱩᱨᱩ ᱜᱚᱢᱠᱮ ᱡᱟᱦᱟᱸᱭ ᱚᱞᱟ, ᱚᱱᱟ ᱜᱟᱹᱦᱤᱨ ᱜᱮ ᱵᱟᱯᱮ ᱩᱭᱦᱟᱹᱨ ᱛᱟᱵᱚᱱᱟ᱾ ᱦᱮᱸ᱾ ᱜᱩᱨᱩ ᱜᱚᱢᱠᱮ ᱵᱟᱯᱮ ᱢᱟᱱᱟᱣᱮ ᱠᱟᱱ ᱛᱟᱵᱚᱱᱟ᱾ ᱛᱮᱦᱮᱧ ᱜᱩᱨᱩ ᱜᱚᱢᱠᱮ ᱯᱮ ᱢᱟᱱᱟᱣ ᱞᱮᱠᱷᱟᱱ ᱛᱮᱦᱮᱧ ᱩᱱᱤᱭᱟᱜ ᱦᱚᱨ ᱰᱟᱦᱟᱨ ᱯᱮ ᱛᱟᱲᱟᱢ ᱠᱮᱭᱟ᱾ ᱢᱮᱱᱠᱷᱟᱱ ᱟᱫᱚ ᱟᱞᱚᱢ ᱨᱚᱲᱟ ᱥᱮ ᱜᱚᱢᱠᱮ᱾ ᱩᱱᱤᱭᱟᱜ ᱵᱷᱟᱥᱟ ᱵᱤᱥᱥᱚᱵᱤᱫᱽᱫᱟᱞᱚᱭ ᱨᱮᱞᱮ ᱯᱟᱲᱦᱟᱣ ᱦᱚᱪᱚᱭᱮᱫ ᱠᱚᱣᱟ ᱱᱚᱰᱮ᱾ 1979 ᱥᱟᱞ ᱨᱮ ᱯᱚᱪᱷᱤᱢ ᱵᱚᱝᱜᱚ ᱥᱚᱨᱠᱟᱨ ᱥᱤᱠᱨᱤᱛᱤ ᱮᱢ ᱠᱟᱣᱫᱟ᱾ 1979 ᱥᱟᱞ ᱨᱮ ᱜᱤᱫᱽᱨᱟᱹ ᱠᱚ ᱯᱟᱲᱦᱟᱜ ᱠᱟᱱ ᱛᱟᱦᱮᱱᱟ ᱚᱞᱪᱤᱠᱤ, ᱨᱚᱜᱷᱩᱱᱟᱛᱷ ᱢᱩᱨᱢᱩᱣᱟᱜ ᱚᱞ᱾ ᱦᱳᱭ ᱡᱮ, ᱟᱫᱚ ᱟᱯᱮᱭᱟᱜ ᱢᱮᱱ ᱫᱚ ᱩᱲᱤᱥᱥᱟ ᱨᱮᱫᱚ ᱚᱞᱪᱤᱠᱤ ᱛᱮᱫᱚ ᱵᱟᱠᱚ ᱯᱟᱲᱦᱟᱜ ᱠᱟᱱᱟ? ᱯᱟᱲᱦᱟᱜ ᱠᱟᱱᱟ ᱠᱚ᱾ ᱟᱪᱪᱷᱟ ᱜᱚᱝᱠᱮ, ᱟᱵᱮᱱ ᱪᱮᱫᱟᱜ, ᱟᱵᱮᱱ ᱵᱟᱨ ᱦᱚᱲ ᱢᱮᱱᱟᱜ ᱵᱮᱱᱟ ᱛᱚ ᱵᱟᱝ? ᱦᱳᱭ, ᱵᱟᱨ ᱦᱚᱲ ᱦᱮᱱᱟᱜ ᱠᱤᱱᱟ᱾ ᱠᱷᱩᱪᱨᱟᱹ ᱪᱮᱫ ᱵᱮᱱ ᱠᱚᱥᱪᱮᱱ ᱫᱟ? ᱟᱯᱮ ᱯᱮ ᱞᱟᱹᱭᱟ ᱩᱲᱤᱥᱥᱟ ᱨᱮᱫᱚ ᱪᱮᱫ ᱚᱞᱪᱤᱠᱤ ᱛᱮᱫᱚ ᱵᱟᱠᱚ ᱯᱟᱲᱦᱟᱜ ᱠᱟᱱᱟ? ᱟᱫᱚ ᱩᱫᱩᱜ ᱠᱷᱩᱪᱨᱟᱹ ᱪᱮᱫᱟᱜ ᱵᱮᱱ ᱠᱚᱥᱪᱮᱱ ᱫᱟ? ᱜᱚᱴᱟ ᱜᱚᱴᱟ ᱢᱤᱫᱴᱟᱝ ᱡᱤᱱᱤᱥ ᱵᱟᱠᱷᱟ ᱦᱩᱭᱩᱜ ᱠᱟᱱᱟ ᱥᱩᱱᱫᱚᱨ ᱵᱷᱟᱵᱛᱮ, ᱟᱨ ᱦᱚᱸᱜᱼᱚ ᱱᱟ ᱠᱚ ᱚᱱᱠᱟ ᱠᱷᱟᱪᱨᱟ ᱠᱷᱩᱪᱨᱟᱹ ᱵᱮᱱ ᱠᱚᱥᱪᱮᱱ ᱫᱟ᱾ ᱟᱫᱚ ᱱᱩᱠᱤᱱ ᱫᱚ ᱵᱟᱲᱟᱭ ᱨᱮᱜᱮ ᱵᱟᱹᱠᱤᱱ ᱵᱟᱲᱟᱭᱟ ᱩᱱᱟᱹᱜ, ᱟᱹᱛᱷᱟᱹᱲᱤᱭᱟᱹ ᱦᱚᱲᱟᱜ ᱟᱸᱡᱚᱢ ᱠᱟᱛᱮ ᱠᱤᱱ ᱫᱚᱱ ᱮᱫᱟ, ᱵᱩᱡᱽ? ᱟᱢ ᱫᱚ ᱛᱤᱱᱟᱹᱜ ᱮᱢ ᱵᱟᱲᱟᱭ ᱠᱟᱜᱼᱟ ᱚᱱᱟ ᱜᱮ ᱞᱟᱹᱭ᱾ ᱟᱢ ᱡᱮᱢ ᱞᱟᱹᱭ ᱫᱚ᱾ ᱢᱤᱫᱴᱟᱝ ᱡᱤᱱᱤᱥ ᱪᱮᱛᱟᱱ ᱨᱮ ᱯᱚᱨᱤᱠᱠᱷᱟ ᱯᱚᱨᱡᱚᱵᱮᱠᱠᱷᱚᱱ ᱥᱤᱫᱽᱫᱷᱟᱱᱛᱚ ᱵᱟᱹᱱᱩᱜ ᱛᱟᱵᱮᱱᱟ᱾ ᱢᱟᱱᱟᱣ ᱵᱟᱢ ᱵᱟᱛᱟᱣᱟ, ᱠᱟᱛᱷᱟ ᱵᱟᱢ ᱢᱟᱱᱟᱣ, ᱥᱮᱬᱟ ᱦᱩᱰᱤᱧ ᱦᱚᱲᱟᱜ ᱠᱟᱛᱷᱟ ᱵᱟᱢ ᱢᱟᱱᱟᱣ ᱵᱟᱛᱟᱣᱟ᱾ ᱦᱮᱸ, ᱟᱫᱚᱢ ᱞᱟᱹᱭᱟ ᱟᱹᱛᱷᱟᱹᱲᱤ, ᱟᱹᱛᱷᱟᱹᱲᱤ ᱫᱚ ᱚᱠᱟ ᱨᱮᱠᱚ ᱞᱟᱹᱭ ᱠᱮᱜᱼᱟ ᱟᱹᱛᱷᱟᱹᱲᱤ? ᱜᱚᱴᱟ, ᱜᱚᱴᱟ᱾ ᱟᱨᱮ ᱵᱟᱵᱟ, ᱡᱟᱦᱟᱸ ᱡᱟᱦᱟᱸ ᱠᱩᱞᱤᱭᱮᱫ ᱯᱮᱭᱟ, ᱚᱱᱟ ᱠᱚ ᱞᱟᱹᱭ ᱯᱮᱥᱮ᱾ ᱟᱯᱮ ᱩᱲᱤᱥᱥᱟ ᱨᱮ ᱱᱤᱛᱚᱜ ᱦᱟᱹᱵᱤᱡ ᱛᱮ 1925 ᱥᱟᱞ ᱨᱮ, 1925 ᱥᱟᱞ ᱨᱮ, ᱜᱚᱢᱠᱮ, ᱟᱸᱡᱚᱢ ᱯᱮ, ᱢᱤᱫ ᱠᱟᱛᱷᱟᱧ ᱞᱟᱹᱭᱫᱟ᱾ 1925 ᱥᱟᱞ ᱨᱮ ᱜᱩᱨᱩ ᱜᱚᱢᱠᱮ ᱚᱞ ᱪᱤᱠᱤ ᱵᱮᱱᱟᱣ ᱠᱮᱫᱟ᱾ ᱚᱠᱟᱨᱮ ᱵᱮᱱᱟᱣ ᱠᱮᱫᱟ? ᱚᱱᱟ ᱦᱚᱸ ᱩᱲᱤᱥᱥᱟ ᱨᱮ᱾ ᱟᱨ ᱩᱲᱤᱥᱥᱟ ᱨᱮ ᱛᱮᱦᱮᱧ 100 ᱵᱚᱪᱷᱚᱨ ᱨᱮ ᱦᱩᱭᱩᱜ ᱠᱟᱱᱟ, ᱱᱤᱛᱚᱜ ᱦᱟᱹᱵᱤᱡ ᱛᱮ ᱥᱚᱨᱠᱟᱨ ᱪᱮᱫᱟᱜ ᱵᱟᱯᱮ ᱢᱟᱱᱟᱣ ᱦᱚᱪᱚ ᱫᱟᱲᱮᱭᱟᱭ ᱠᱟᱱᱟ? ᱦᱳᱭ, ᱚᱱᱟ ᱜᱮ ᱟᱞᱮ ᱫᱚ ᱢᱟᱨᱟᱝ ᱯᱨᱚᱥᱱᱚ᱾ ᱚᱱᱟᱜᱮ ᱟᱢᱤᱧ ᱠᱩᱞᱤᱭᱮᱫ ᱢᱮᱫᱚ, ᱩᱲᱤᱥᱥᱟ ᱨᱮᱫᱚ ᱪᱮᱫ ᱚᱞ ᱪᱤᱠᱤ ᱛᱮᱫᱚ ᱵᱟᱠᱚ ᱚᱞᱚᱜ ᱠᱟᱱᱟ ᱥᱠᱩᱞ ᱨᱮ? ᱥᱚᱨᱠᱟᱨ ᱠᱤ ᱢᱟᱱᱟᱣ ᱠᱟᱫᱟᱭ? ᱥᱚᱨᱠᱟᱨᱮ ᱢᱟᱱᱟᱣ ᱵᱟᱛᱟᱣ ᱠᱟᱫᱟ ᱠᱤ? ᱟᱨᱮ ᱟᱢ ᱨᱟᱡᱽ ᱵᱷᱟᱥᱟ ᱞᱮᱠᱟᱛᱮ ᱢᱟᱱᱟᱣ ᱠᱟᱫᱟᱭ, ᱫᱤᱛᱤᱭᱚ ᱵᱷᱟᱥᱟ ᱞᱮᱠᱟᱛᱮ ᱢᱟᱱᱟᱣ ᱠᱟᱫᱟᱭ ᱠᱤ? ᱟᱢ ᱤᱧ ᱚᱠᱟᱧ ᱠᱩᱞᱤ ᱠᱟᱫ ᱢᱮᱭᱟ, ᱚᱱᱟ ᱨᱮᱭᱟᱜ ᱛᱮᱞᱟ ᱢᱟᱲᱟᱝ ᱮᱢᱚᱜ ᱢᱮ᱾ ᱩᱲᱤᱥᱥᱟ ᱨᱮ ᱪᱮᱫ ᱟᱨᱮ ᱵᱟᱵᱟ, ᱟᱞᱮ ᱫᱚ ᱥᱚᱡᱟ ᱠᱟᱛᱷᱟ ᱞᱮ ᱞᱟᱹᱭᱟᱢ ᱠᱟᱱᱟ ᱛᱚ, ᱥᱚᱨᱠᱟᱨᱮ ᱵᱟᱛᱟᱣ ᱠᱟᱫᱟ ᱠᱤ? ᱚᱸᱰᱮ ᱡᱩᱫᱤ ᱥᱚᱨᱠᱟᱨᱮ ᱵᱟᱛᱟᱣ ᱠᱟᱫᱟ, ᱛᱟᱦᱚᱞᱮ ᱠᱷᱟᱱ ᱞᱮ ᱢᱮᱱᱟ ᱦᱮᱸ᱾ ᱛᱮᱦᱮᱧ ᱟᱸᱡᱚᱢ ᱵᱮᱱ ᱜᱚᱢᱠᱮ, ᱛᱮᱦᱮᱧ ᱯᱚᱥᱪᱤᱢ ᱵᱟᱝᱞᱟ ᱨᱮᱦᱚᱸ ᱵᱟᱭ ᱵᱟᱛᱟᱣ ᱠᱟᱫᱟ, ᱢᱤᱫ ᱞᱮᱠᱟᱛᱮ ᱡᱩᱫᱤ ᱵᱮᱱ ᱵᱩᱡᱷᱟᱹᱣ ᱫᱟᱲᱮᱭᱟᱜ ᱠᱟᱱᱟ᱾ ᱪᱮᱫᱟᱜ ᱥᱮ ᱛᱮᱦᱮᱧ ᱯᱚᱥᱪᱤᱢ ᱵᱟᱝᱞᱟ ᱨᱮ ᱥᱩᱫᱷᱩ ᱧᱩᱛᱩᱢ ᱛᱮᱫ ᱜᱮ ᱠᱟᱹᱢᱤ ᱠᱟᱱᱟᱭ, ᱤᱧ ᱠᱟᱹᱢᱤ ᱠᱟᱹᱱᱟᱹᱧ, ᱢᱮᱱᱠᱷᱟᱱ ᱵᱟᱥᱛᱚᱵ ᱨᱮᱫᱚ ᱵᱟᱭ ᱠᱟᱹᱢᱤ ᱠᱟᱜᱼᱟ᱾ ᱪᱮᱫᱟᱜ? ᱛᱮᱦᱮᱧ ᱥᱮᱯᱟᱨᱮᱴ ᱵᱳᱨᱰ ᱡᱩᱫᱤ ᱥᱟᱱᱛᱟᱲᱤ ᱛᱮ ᱵᱟᱭ ᱦᱩᱭᱩᱜᱼᱟ, ᱩᱱ ᱜᱷᱟᱹᱲᱤᱡ ᱫᱚ ᱵᱟᱲᱟᱭ ᱠᱟᱜ ᱢᱮ ᱥᱟᱱᱛᱟᱲᱤ ᱫᱚ ᱵᱟᱝ ᱞᱟᱹᱜᱩ᱾ ᱥᱟᱱᱛᱟᱲᱤ ᱛᱮ ᱚᱞ ᱪᱤᱠᱤ ᱯᱚᱨᱤᱠᱠᱷᱟ ᱠᱚ ᱮᱢᱟᱜ ᱠᱟᱱᱟ᱾ ᱟᱸᱡᱚᱢ ᱵᱮᱱ᱾